ᱡᱚᱦᱟᱨ ᱜᱮ, ᱤᱧ ᱨᱟᱭᱱᱟᱛᱷ ᱦᱟᱸᱥᱫᱟ᱾ ᱟᱨ ᱛᱮᱦᱮᱧ ᱱᱚᱰᱮ ᱫᱟᱫᱟ ᱦᱮᱡ ᱠᱟᱱᱟ, ᱢᱟ ᱩᱯᱨᱩᱢ ᱠᱟᱹᱴᱤᱡ ᱮᱢ᱾ ᱤᱧ ᱫᱚ ᱵᱟᱝᱞᱟ ᱫᱤᱥᱚᱢ ᱠᱷᱚᱱᱤᱧ ᱦᱮᱡ ᱠᱟᱱᱟ᱾ ᱤᱧᱟᱹᱜ ᱧᱩᱛᱩᱢ ᱡᱳᱥᱮᱯᱷ ᱨᱟᱢᱫᱟᱥ ᱪᱟᱸᱫᱽ ᱦᱟᱸᱥᱫᱟ᱾ ᱵᱟᱝᱞᱟ ᱫᱤᱥᱚᱢ ᱨᱮᱭᱟᱜ ᱱᱚᱣᱟᱜᱟᱸ ᱰᱤᱥᱴᱨᱤᱠᱴ, ᱩᱯᱚᱡᱮᱞᱟ ᱫᱚ ᱯᱚᱛᱱᱤᱛᱚᱞᱟ, ᱫᱤᱥᱚᱢ ᱚᱲᱟᱜ ᱨᱮᱭᱟᱜ ᱧᱩᱛᱩᱢ ᱫᱚ ᱥᱟᱨᱚᱱᱤ ᱥᱟᱢᱵᱟᱴᱤ᱾ ᱫᱟᱫᱟ, ᱟᱢᱟᱜ ᱛᱟᱦᱞᱮ ᱠᱚᱨᱢᱚ ᱡᱤᱣᱤ ᱞᱟᱭᱤᱯᱷ ᱫᱚ? ᱤᱧ ᱢᱤᱫᱴᱮᱡ NGO ᱨᱤᱧ ᱠᱟᱹᱢᱤᱭᱟ, ᱚᱱᱟ ᱫᱚ ᱱᱚᱱ ᱜᱚᱵᱷᱚᱨᱱᱢᱮᱱᱴ ᱚᱨᱜᱟᱱᱟᱭᱡᱮᱥᱚᱱ ᱠᱟᱱᱟ᱾ ᱟᱪᱪᱷᱟ᱾ ᱛᱚ ᱚᱸᱰᱮ ᱠᱤᱪᱷᱩ ᱨᱤᱥᱟᱨᱪ ᱨᱮᱭᱟᱜ ᱢᱤᱫᱴᱮᱡ ᱠᱟᱹᱢᱤ ᱢᱮᱱᱟᱜᱼᱟ᱾ ᱦᱮᱸ, ᱮᱭ ᱡᱮ ᱥᱟᱶᱛᱟᱞ, ᱟᱹᱫᱤᱵᱟᱹᱥᱤ, ᱠᱳᱞ, ᱵᱷᱤᱞ, ᱢᱩᱱᱰᱟ, ᱱᱩᱠᱩ ᱠᱚᱣᱟᱜ ᱢᱤᱫᱴᱮᱡ ᱢᱮᱯᱤᱝ, ᱟᱪᱪᱷᱟ᱾ ᱱᱩᱠᱩ ᱠᱚ ᱢᱮᱯᱤᱝ ᱠᱚᱨᱟ, ᱱᱩᱠᱩ ᱠᱚ ᱞᱳᱠᱮᱥᱚᱱ ᱠᱚᱨᱟ, ᱱᱩᱠᱩ ᱠᱚ ᱯᱚᱨᱤᱥᱚᱝᱠᱷᱟᱱ ᱵᱷᱟᱵᱮ ᱛᱤᱸᱜᱩ ᱠᱚ, ᱱᱩᱠᱩᱣᱟᱜ ᱠᱟᱞᱪᱟᱨ ᱚᱞ, ᱱᱩᱠᱩᱣᱟᱜ ᱪᱮᱫ ᱠᱚ ᱢᱮᱱᱟ ᱡᱮ ᱵᱤᱵᱷᱤᱱᱱᱚ ᱢᱟᱱᱚᱵᱟᱫᱷᱤᱠᱟᱨ ᱜᱷᱚᱴᱚᱱᱟ ᱜᱷᱚᱴᱟᱣ ᱞᱮᱱᱠᱷᱟᱱ ᱱᱚᱣᱟ ᱠᱚ ᱨᱤᱯᱳᱨᱴ, ᱱᱚᱣᱟ ᱠᱚ ᱥᱟᱛᱮ ᱡᱚᱯᱲᱟᱣ ᱢᱤᱱᱟᱹᱧᱟ ᱤᱧ ᱫᱚ ᱟᱨᱠᱤ᱾ ᱟᱪᱪᱷᱟ, ᱟᱪᱪᱷᱟ᱾ ᱟᱫᱚ ᱛᱮᱦᱮᱧ ᱟᱹᱞᱤᱧ ᱞᱤᱧ ᱨᱚᱯᱚᱲᱟ ᱠᱟᱹᱴᱤᱡ, ᱢᱟᱱᱮ ᱛᱮᱦᱮᱧ ᱱᱚᱰᱮ ᱫᱟᱫᱟ ᱠᱟᱹᱴᱤᱡ ᱟᱹᱞᱤᱧ ᱥᱟᱞᱟᱜ, ᱤᱧ ᱥᱟᱞᱟᱜ ᱮ ᱨᱚᱯᱚᱲ ᱠᱟᱱᱟ ᱡᱮ ᱵᱷᱟᱨᱚᱛ ᱫᱤᱥᱚᱢ ᱨᱮᱱᱟᱜ ᱡᱟᱦᱟᱸ ᱨᱮᱱ ᱡᱟᱦᱟᱸᱭ ᱟᱵᱚᱨᱮᱱ ᱡᱩᱣᱟᱹᱱ ᱦᱟᱨᱟ ᱛᱚᱨᱟ ᱡᱩᱣᱟᱹᱱ ᱠᱚ ᱡᱟᱦᱟᱸᱭ ᱢᱮᱱᱟᱜ ᱟᱠᱟᱫ ᱠᱚ, ᱩᱱᱠᱩ ᱛᱩᱞᱩᱡ ᱥᱮ ᱪᱮᱫ ᱞᱮᱠᱟ? ᱦᱮᱸ, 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 ᱦᱮᱸ᱾ ᱡᱮ ᱠᱟᱞᱪᱟᱨᱟᱞ ᱚᱠᱟᱴᱟᱜ ᱟᱵᱚᱣᱟᱜ ᱢᱮᱱ ᱥᱴᱨᱤᱢ ᱨᱮᱭᱟᱜ ᱚᱠᱟ ᱠᱟᱞᱪᱟᱨ ᱢᱮᱱᱟᱜ ᱛᱟᱵᱚᱱ, ᱵᱟᱦᱟ, ᱥᱚᱦᱨᱟᱭ, ᱥᱮ ᱟᱨᱦᱚᱸ ᱚᱱᱠᱟᱱᱟᱜ ᱟᱭᱢᱟ ᱡᱟᱭᱜᱟ ᱨᱮ ᱵᱚᱸᱜᱟ ᱵᱩᱨᱩ ᱠᱚ ᱴᱷᱟᱹᱭ ᱨᱮ ᱚᱠᱟ ᱠᱚ ᱟᱵᱚᱣᱟᱜ ᱯᱟᱨᱯᱷᱚᱨᱢᱮᱱᱥ ᱦᱩᱭᱩᱜ ᱛᱟᱵᱚᱱ, ᱚᱱᱟ ᱠᱚ ᱡᱟᱭᱜᱟ ᱨᱮ ᱠᱤᱱᱛᱩ ᱵᱤᱥᱮᱥ ᱢᱤᱭᱩᱡᱤᱠ ᱠᱚ ᱯᱟᱨᱯᱷᱚᱨᱢ ᱮᱫᱟ᱾ ᱟᱞᱮ ᱫᱤᱥᱚᱢ ᱨᱮᱫᱚ ᱚᱱᱠᱟᱱᱟᱜ ᱥᱩᱡᱳᱜᱽ ᱫᱚ ᱵᱟᱹᱱᱩᱜᱼᱟ ᱡᱮᱦᱮᱛᱩ ᱩᱱᱠᱩᱣᱟᱜ ᱫᱚ᱾ ᱟᱪᱪᱷᱟ᱾ ᱢᱮᱱᱠᱷᱟᱱ ᱟᱞᱮ ᱡᱚᱠᱷᱚᱱ ᱤᱭᱩᱴᱤᱭᱩᱵ ᱵᱷᱤᱰᱤᱭᱳ ᱟᱯᱮᱭᱟᱜ ᱞᱮ ᱯᱷᱚᱞᱳᱭᱟ, ᱛᱚᱠᱷᱚᱱ ᱩᱱᱠᱩ ᱞᱮ ᱧᱮᱞ ᱠᱚᱣᱟ᱾ ᱟᱥᱚᱞᱮ ᱩᱱᱠᱩ ᱫᱚ ᱢᱟᱱᱮ ᱪᱤᱞᱤ ᱦᱤᱥᱟᱹᱵ ᱛᱮᱯᱮ ᱩᱯᱨᱩᱢ ᱠᱟᱜ ᱠᱚᱣᱟ? ᱢᱟᱱᱮ ᱠᱳᱱᱳ ᱜᱟᱭᱟᱱ ᱫᱚᱞ ᱠᱟᱱᱟ ᱠᱚ ᱥᱮ ᱠᱳᱱᱳ ᱛᱷᱤᱭᱮᱴᱟᱨ ᱫᱚᱞ ᱠᱟᱱᱟ ᱠᱚ? ᱟᱪᱪᱷᱟ, ᱩᱱᱠᱩ ᱡᱟᱦᱟᱸᱭ ᱠᱚ ᱮᱱᱮᱡ ᱦᱮᱸ, ᱮᱱᱮᱡᱚᱜ ᱠᱟᱱ, ᱦᱮᱸ᱾ ᱩᱱᱠᱩ ᱫᱚ ᱮᱠᱪᱩᱭᱮᱞᱤ ᱱᱚᱰᱮ ᱱᱤᱛᱚᱜ ᱫᱚ ᱱᱟᱣᱟ ᱧᱩᱛᱩᱢ ᱪᱷᱟᱯᱨᱤ ᱟᱨᱠᱤ, ᱪᱷᱟᱯᱨᱤ ᱮᱱᱮᱡ ᱴᱤᱢ᱾ ᱪᱷᱟᱯᱨᱤ ᱢᱤᱱ ᱫᱚ ᱪᱮᱫ ᱠᱟᱱᱟ? ᱱᱚᱣᱟ ᱫᱚ ᱢᱟᱱᱮ ᱚᱨᱛᱷᱚ ᱮᱠᱪᱩᱭᱮᱞᱤ ᱪᱷᱟᱯᱨᱤ ᱮᱱᱮᱡ ᱢᱤᱱ ᱫᱚ ᱦᱩᱭᱩᱜ ᱠᱟᱱᱟ ᱡᱮ ᱱᱚᱣᱟ ᱛᱟচ্ছিল্য ᱢᱤᱫᱴᱮᱡ, ᱛᱟচ্ছিল্য ᱞᱮᱠᱟᱱ ᱴᱟᱭᱤᱯ ᱠᱟᱛᱷᱟ ᱠᱟᱱᱟ ᱟᱨᱠᱤ᱾ ᱦᱮᱸ, ᱦᱮᱸ᱾ ᱪᱷᱟᱯᱨᱤ ᱢᱮᱱ ᱞᱮᱱᱠᱷᱟᱱ ᱜᱮ ᱞᱟᱹᱭᱟ ᱱᱩᱭ ᱫᱚ ᱢᱟᱱᱮ ᱵᱮᱥ ᱴᱷᱤᱠ ᱴᱷᱟᱠ ᱵᱟᱝ ᱠᱟᱱᱟ᱾ ᱵᱮᱥ ᱥᱟᱢᱴᱟᱣ ᱦᱚᱲ᱾ ᱦᱮᱸ, ᱦᱮᱸ, ᱦᱮᱸ᱾ ᱠᱟᱞᱪᱟᱨᱟᱞ ᱨᱮ ᱵᱮᱥ ᱥᱟᱢᱴᱟᱣ ᱢᱤᱫᱴᱮᱡ᱾ ᱫᱟᱫᱟ, ᱩᱱᱠᱩ ᱜᱤᱫᱽᱨᱟᱹᱣᱟᱜ ᱛᱮᱦᱮᱧ ᱟᱞᱮ ᱢᱤᱫᱴᱮᱱ ᱜᱮ ᱱᱚᱰᱮ ᱡᱮᱢᱚᱱ ᱠᱟᱞᱪᱟᱨᱟᱞ ᱡᱮᱢᱚᱱ ᱦᱮᱱᱟᱜᱼᱟ, ᱟᱵᱚ ᱥᱟᱱᱛᱟᱲ ᱠᱚᱣᱟᱜ ᱢᱟᱱᱮ ᱠᱷᱩᱵ ᱴᱟᱢᱟᱠ ᱛᱩᱢᱫᱟᱜ ᱟᱛᱮ ᱡᱟᱦᱟᱸ ᱚᱱᱟ ᱫᱚ ᱢᱟᱱᱮ ᱜᱩᱵᱩᱰ ᱜᱩᱵᱩᱰ ᱧᱮᱞ ᱡᱚᱝ ᱞᱮᱠᱟᱱᱟᱜ, ᱚᱱᱠᱟ ᱜᱮ ᱱᱚᱜᱼᱚᱭ ᱢᱤᱫ ᱫᱚᱞ ᱡᱮᱢᱚᱱ ᱩᱱᱠᱩ ᱦᱚᱸ ᱚᱱᱟ ᱪᱷᱟᱯᱨᱤ ᱨᱮᱠᱚ ᱢᱮᱥᱟ ᱟᱠᱟᱱᱟ, ᱚᱱᱟ ᱢᱤᱫᱴᱟᱝ ᱵᱤᱯᱚᱫ ᱛᱮ ᱫᱟᱨᱟᱭ ᱠᱟᱱᱟ᱾ ᱪᱮᱫ ᱞᱮᱠᱟ? ᱩᱱᱠᱩ ᱡᱟᱦᱟᱸ ᱮᱡᱽ 15 ᱠᱷᱚᱱ ᱯᱨᱟᱭ 22, ᱱᱤᱭᱟᱹ ᱮᱡᱽ ᱵᱷᱤᱛᱨᱤ ᱨᱮᱠᱚ ᱛᱟᱦᱮᱱ ᱠᱟᱱᱟ ᱟᱨᱠᱤ᱾ ᱩᱱᱠᱩ ᱜᱤᱫᱽᱨᱟᱹ ᱟᱨ ᱩᱱᱠᱩ ᱚᱱᱟ ᱠᱷᱟᱴᱚ ᱠᱷᱟᱴᱚ ᱥᱩᱴ ᱟᱨ ᱚᱱᱟ ᱵᱤᱱ ᱢᱚᱡᱟ ᱢᱩᱴ ᱟᱨ ᱢᱤᱫᱴᱟᱝ ᱥᱩᱛᱟᱹᱢ ᱡᱟᱸᱜᱟ ᱨᱮᱠᱚ ᱛᱚᱞ ᱠᱟᱜᱼᱟ᱾ ᱩᱱᱠᱩᱣᱟᱜ ᱢᱤᱫᱴᱟᱝ ᱠᱤᱪᱷᱩ ᱤᱭᱟᱹ ᱦᱮᱱᱟᱜᱼᱟ᱾ ᱩᱱᱠᱩ ᱜᱤᱫᱽᱨᱟᱹ ᱟᱨ ᱡᱷᱚᱛᱚ ᱦᱚᱲ ᱜᱮ ᱢᱟᱱᱮ ᱚᱞᱚᱜ ᱡᱤᱭᱚᱱ ᱠᱟᱱ ᱛᱟᱠᱚᱣᱟ᱾ ᱩᱱᱠᱩ ᱥᱴᱩᱰᱮᱱᱴ ᱠᱟᱱᱟ ᱠᱚ? ᱥᱴᱩᱰᱮᱱᱴ, ᱮᱠᱫᱚᱢ ᱥᱴᱩᱰᱮᱱᱴ᱾ ᱟᱪᱪᱷᱟ, ᱚᱱᱟ ᱦᱚᱸ ᱫᱚᱢᱮ ᱫᱚ ᱵᱟᱝ, 8, 9, 10, ᱚᱠᱚᱭ ᱠᱚᱫᱚ ᱢᱟᱫᱽᱫᱷᱚᱢᱤᱠ ᱚᱱᱠᱟ᱾ ᱟᱪᱪᱷᱟ, ᱟᱪᱪᱷᱟ, ᱟᱪᱪᱷᱟ᱾ ᱩᱱᱠᱩ ᱜᱤᱫᱽᱨᱟᱹ ᱢᱟᱱᱮ ᱚᱱᱟ ᱡᱚᱜᱚᱛ ᱨᱮᱠᱚ ᱟᱬᱜᱚ ᱠᱟᱱᱟ᱾ ᱡᱮ ᱠᱳᱱᱳ ᱡᱟᱦᱟᱸ ᱡᱟᱭᱜᱟ ᱨᱮᱜᱮ ᱚᱨᱠᱮᱥᱴᱨᱟ ᱦᱩᱭᱩᱜ ᱠᱟᱱᱟ, ᱚᱸᱰᱮ ᱠᱚ ᱪᱟᱞᱟᱜ ᱠᱟᱱ ᱛᱮᱠᱚ ᱮᱱᱮᱡ ᱮᱫᱟ᱾ ᱛᱚ ᱱᱩᱠᱩ ᱫᱚ ᱡᱟᱦᱟᱸᱭ ᱠᱤ ᱱᱮᱣᱛᱟ ᱠᱟᱛᱮ ᱤᱫᱤᱭᱮᱫ ᱠᱚ ᱠᱟᱱᱟ ᱚᱸᱰᱮ, ᱥᱮ ᱟᱠᱚᱣᱟᱜ ᱵᱟᱝ, ᱵᱟᱝ, ᱚᱱᱟ ᱫᱚ, ᱦᱮᱸ, ᱢᱚᱱ ᱛᱮ, ᱢᱟᱱᱮ ᱨᱟᱹᱥᱠᱟᱹ ᱢᱤᱫᱴᱟᱝ, ᱟᱠᱚ ᱚᱱᱟ ᱡᱚᱜᱚᱛ ᱨᱮᱠᱚ ᱵᱚᱞᱚ ᱠᱟᱱᱟ ᱡᱮ ᱱᱚᱣᱟ ᱜᱮ ᱟᱵᱚᱣᱟᱜ ᱞᱟᱭᱤᱯᱷ ᱠᱟᱱᱟ, ᱱᱚᱣᱟ ᱜᱮ ᱨᱟᱹᱥᱠᱟᱹ ᱠᱟᱱ ᱛᱟᱠᱚᱣᱟ᱾ ᱮᱴᱟᱜ ᱡᱮ ᱟᱫᱟᱨᱥ ᱢᱤᱫᱴᱟᱝ ᱟᱵᱚᱣᱟᱜ ᱩᱱᱟᱹᱜ ᱪᱮᱦᱨᱟ ᱴᱨᱮᱰᱤᱥᱚᱱᱟᱞ ᱮᱱᱮᱡ ᱥᱮᱨᱮᱧ ᱢᱮᱱᱟᱜᱼᱟ, ᱟᱪᱪᱷᱟ, ᱟᱪᱪᱷᱟ᱾ ᱚᱱᱟ ᱡᱮ ᱩᱱᱟᱹᱜ ᱨᱟᱹᱥᱠᱟᱹ ᱯᱟᱸᱡᱟᱭ ᱦᱩᱭᱩᱜᱼᱟ᱾ ᱯᱟᱸᱡᱟᱭ ᱦᱩᱭᱩᱜᱼᱟ, ᱥᱮ ᱩᱱᱠᱩ ᱦᱚᱭᱛᱳ ᱚᱱᱟ ᱵᱟᱠᱚ ᱧᱮᱧᱟᱢ ᱫᱟᱲᱮᱭᱟᱜ ᱠᱟᱱᱟ, ᱩᱱᱠᱩᱣᱟᱜ ᱨᱟᱹᱥᱠᱟᱹ ᱫᱚ ᱚᱱᱟ᱾ ᱟᱨ ᱮᱛᱚ ᱚᱱᱟ ᱫᱚ ᱮᱠᱪᱩᱭᱮᱞᱤ ᱳᱭᱮᱥᱴ ᱵᱮᱝᱜᱚᱞ ᱨᱮᱱᱟᱜ ᱫᱚ ᱩᱛᱯᱚᱛᱛᱤ ᱫᱚ ᱵᱟᱝ ᱠᱟᱱᱟ, ᱚᱱᱟ ᱫᱚ ᱡᱷᱟᱲᱠᱷᱚᱸᱰ ᱩᱲᱤᱥᱥᱟ ᱥᱮᱱ ᱠᱷᱚᱱ ᱛᱟᱵ ᱦᱮᱡ ᱠᱟᱱᱟ᱾ ᱛᱟᱦᱚᱞᱮ ᱠᱤ ᱤᱧ ᱢᱮᱱ ᱫᱟᱲᱮ ᱠᱮᱭᱟ ᱡᱮ ᱟᱵᱚᱣᱟᱜ ᱚᱠᱟᱴᱟᱜ ᱮᱱᱮᱡ ᱥᱮᱨᱮᱧ ᱢᱮᱱᱟᱜᱼᱟ, ᱱᱚᱣᱟ ᱩᱱᱠᱩ ᱵᱟᱭ ᱵᱤ ᱦᱚᱪᱚ ᱫᱟᱲᱮᱭᱟᱠᱚ ᱠᱟᱱᱟ? ᱵᱟᱝ, ᱩᱱᱠᱩ ᱫᱚ ᱵᱤᱫᱷᱟᱭ ᱱᱚᱝᱠᱟᱱᱟᱜ ᱠᱚ ᱩᱰᱩᱠ ᱠᱟᱫᱟ, ᱱᱚᱝᱠᱟᱱᱟᱜ ᱠᱤ ᱠᱟᱛᱷᱟ ᱦᱩᱭ ᱫᱟᱲᱮᱭᱟᱜᱼᱟ ᱚᱸᱰᱮ? ᱵᱟᱝ, ᱩᱱᱠᱩ ᱫᱚ ᱪᱤᱠᱟ, ᱟᱠᱚ ᱜᱮ ᱚᱱᱟ ᱠᱚ ᱢᱚᱰᱤᱯᱷᱟᱭ ᱠᱟᱫᱟ᱾ ᱟᱪᱪᱷᱟ, ᱟᱪᱪᱷᱟ᱾ ᱱᱚᱜᱼᱚᱭ ᱟᱵᱚᱣᱟᱜ ᱡᱟᱦᱟᱸ ᱴᱨᱮᱰᱤᱥᱚᱱᱟᱞ ᱮᱱᱮᱡ, ᱦᱮᱸ, ᱚᱱᱟ ᱠᱚ ᱢᱚᱰᱤᱯᱷᱟᱭ ᱠᱟᱫᱟ᱾ ᱱᱤᱛᱚᱜ ᱫᱚ ᱱᱚᱜᱼᱚᱭ ᱯᱨᱚᱛᱤᱴᱤ ᱚᱨᱠᱮᱥᱴᱨᱟ ᱨᱮ ᱢᱟᱱᱮ ᱤᱭᱟᱹᱭ ᱫᱟᱭ, ᱢᱟᱱᱮ ᱪᱟᱞᱟᱜ ᱠᱟᱱᱟ᱾ ᱪᱟᱞᱟᱜ ᱠᱟᱱᱟ ᱱᱚᱣᱟ᱾ ᱟᱨ ᱢᱤᱫᱴᱟᱝ ᱫᱟᱫᱟ ᱡᱮ ᱚᱨᱠᱮᱥᱴᱨᱟ ᱤᱧ, ᱦᱮᱸ, ᱠᱚᱨᱟᱣ, ᱠᱤᱪᱷᱩ ᱦᱚᱲᱟᱜ ᱞᱟᱭᱤᱯᱷ ᱪᱟᱞᱟᱜ ᱠᱟᱱᱟ ᱥᱮ ᱠᱤᱪᱷᱩ ᱦᱚᱲ ᱮᱱᱮᱡ ᱥᱮᱨᱮᱧ ᱮᱫᱟ ᱠᱚ, ᱴᱷᱤᱠ ᱜᱮᱭᱟ, ᱤᱧ ᱫᱚ ᱚᱱᱟ ᱫᱚ ᱵᱟᱹᱧ ᱫᱤᱥᱟᱹᱣ ᱮᱫᱟ, ᱠᱤᱱᱛᱩ ᱚᱨᱠᱮᱥᱴᱨᱟ ᱡᱟᱦᱟᱸ ᱞᱮᱠᱟᱛᱮ ᱱᱚᱰᱮ ᱵᱟᱹᱲᱛᱤ ᱠᱟᱱᱟ ᱥᱚᱢᱟᱡᱽ ᱨᱮ, ᱱᱚᱜᱼᱚ ᱱᱟ ᱢᱤᱫᱴᱟᱝ ᱱᱩᱠᱩ ᱦᱟᱨᱟ ᱛᱚᱨᱟ ᱡᱩᱣᱟᱹᱱ ᱠᱚᱣᱟᱜ ᱢᱟᱱᱮ ᱵᱤᱥᱟᱞ ᱢᱤᱫᱴᱟᱝ ᱡᱤᱵᱚᱱ ᱨᱮ ᱢᱤᱫᱴᱟᱝ ᱵᱮᱜᱷᱟᱛ ᱮ ᱟᱹᱜᱩᱭᱮᱫᱟ᱾ ᱵᱮᱜᱷᱟᱛ ᱮ ᱟᱹᱜᱩᱭᱮᱫᱟ᱾ ᱠᱷᱩᱫ ᱠᱤᱪᱷᱩ ᱡᱮᱢᱚᱱ ᱱᱤᱡᱮᱨᱮᱱ ᱨᱤᱞᱮᱴᱤᱵᱷ ᱢᱚᱫᱽᱫᱷᱮ ᱨᱮᱜᱮ ᱠᱤᱪᱷᱩ ᱤᱧᱨᱮᱱ ᱵᱚᱠᱚᱧ ᱦᱮᱱᱟᱜ ᱠᱚᱣᱟ, ᱩᱱᱠᱩ ᱦᱚᱸ ᱢᱟᱱᱮᱧ ᱠᱩᱞᱤᱭᱮ ᱠᱟᱱᱟ, ᱢᱮᱛᱟᱭ ᱠᱟᱹᱱᱟᱹᱧ, "ᱦᱮᱸ, ᱯᱚᱨᱤᱠᱠᱷᱟ ᱛᱟᱢ ᱛᱤᱥ?" ᱦᱮᱸ, ᱦᱮᱸ᱾ ᱢᱟᱱᱮ HS ᱮᱢ᱾ ᱦᱮᱸ᱾ ᱟᱫᱚ ᱞᱟᱹᱭᱫᱟ, "ᱜᱟᱯᱟ᱾" ᱟᱫᱚᱧ ᱢᱮᱛᱟᱭ ᱠᱟᱱᱟ, "ᱜᱟᱯᱟ ᱛᱟᱢ ᱮᱠᱡᱟᱢ?" ᱦᱮᱸ, ᱜᱟᱯᱟ ᱛᱮ ᱮᱠᱡᱟᱢ᱾ ᱟᱫᱚᱧ ᱢᱮᱛᱟᱭ ᱠᱟᱱᱟ, "ᱪᱮᱫ ᱯᱚᱨᱤᱠᱠᱷᱟ ᱠᱟᱱᱟ? ᱪᱮᱫ ᱮᱢ ᱮᱢᱟ? ᱪᱮᱫ ᱮᱠᱡᱟᱢ ᱮᱢ ᱮᱢᱟ?" ᱞᱟᱹᱭᱫᱟ, "ᱚᱱᱟ ᱫᱚ ᱵᱟᱹᱧ ᱵᱟᱰᱟᱭᱟ᱾" ᱢᱟᱱᱮ ᱚᱠᱟ ᱞᱮᱠᱟᱱ ᱠᱟᱛᱷᱟ? ᱞᱟᱹᱭᱫᱟ, "ᱚᱱᱟ ᱵᱟᱹᱧ ᱵᱟᱰᱟᱭᱟ᱾" ᱟᱫᱚ ᱞᱟᱹᱭᱫᱟᱹᱧ, "ᱪᱤᱠᱟᱹᱛᱮᱢ ᱮᱢᱟ?" ᱞᱟᱹᱭᱫᱟ, "ᱚᱱᱟ ᱫᱚ ᱦᱚᱞ ᱚᱲᱟᱜ ᱨᱮᱜᱮ ᱧᱮᱞ ᱦᱩᱭᱩᱜᱼᱟ᱾" ᱛᱟᱦᱚᱞᱮ ᱢᱟᱱᱮ ᱩᱱᱠᱩ ᱜᱤᱫᱽᱨᱟᱹ ᱚᱵᱚᱥᱥᱚ ᱩᱱᱤ ᱫᱚ ᱟᱵᱟᱨ ᱪᱷᱟᱯᱨᱤ ᱮᱱᱮᱡ ᱨᱤᱱᱤᱡ ᱡᱟᱦᱟᱸᱭ ᱩᱱᱤ, ᱚᱸᱰᱮ ᱩᱱᱤ ᱫᱚ ᱞᱟᱦᱟᱨᱮ ᱮᱱᱮᱡᱟᱭ, ᱢᱟᱱᱮ ᱩᱱᱤ ᱵᱚᱥ ᱠᱟᱱ ᱛᱟᱠᱚᱣᱟᱭ᱾ ᱛᱟᱦᱚᱞᱮ ᱱᱚᱜᱼᱚᱭ ᱡᱮ ᱱᱚᱜᱼᱚ ᱱᱚᱝᱠᱟᱱ ᱩᱱᱠᱩ ᱜᱤᱫᱽᱨᱟᱹ ᱢᱟᱱᱮ ᱵᱤᱯᱚᱫᱜᱟᱢᱤ᱾ ᱵᱤᱯᱚᱫᱜᱟᱢᱤ, ᱢᱟᱱᱮ ᱦᱤᱡᱩᱜ ᱠᱟᱱ ᱛᱮᱦᱮᱧ, ᱦᱤᱡᱩᱜ ᱠᱟᱱ ᱫᱤᱱ ᱨᱮ ᱢᱟᱱᱮ ᱩᱱᱠᱩ ᱜᱤᱫᱽᱨᱟᱹ ᱟᱜ ᱢᱟᱱᱮ ᱵᱷᱚᱵᱤᱥᱥᱚᱛ ᱪᱮᱫ ᱦᱩᱭ ᱫᱟᱲᱮᱭᱟᱜᱼᱟ, ᱨᱟᱭᱤᱴ᱾ ᱛᱮᱦᱮᱧ ᱫᱚᱢᱮ ᱵᱟᱝ ᱨᱮᱦᱚᱸ ᱟᱵᱚ ᱠᱤᱪᱷᱩ ᱠᱤᱪᱷᱩ ᱦᱚᱞᱮᱣ ᱵᱩᱡᱽ ᱫᱟᱲᱮᱭᱟᱜ ᱠᱟᱱᱟ ᱵᱚᱱ ᱫᱤᱥᱚᱢ ᱨᱮᱱᱟᱜ ᱯᱚᱨᱤᱥᱛᱷᱤᱛᱤ ᱪᱮᱫ ᱪᱤᱠᱟᱹᱜ ᱠᱟᱱᱟ᱾ ᱡᱤᱵᱚᱱ ᱡᱤᱵᱤᱠᱟ ᱪᱮᱫ ᱦᱩᱭᱩᱜᱼᱟ, ᱠᱤᱱᱛᱩ ᱩᱱᱠᱩ ᱫᱚ ᱚᱱᱟ ᱵᱟᱠᱚ ᱫᱤᱥᱟᱹ ᱫᱟᱲᱮᱭᱟᱜᱼᱟ ᱱᱟᱦᱟᱜ᱾ ᱟᱫᱚ ᱱᱩᱠᱩ ᱫᱚ ᱚᱱᱟ ᱜᱚᱞᱟᱢ ᱨᱮᱜᱮ ᱠᱚ ᱛᱟᱦᱮᱱᱟ᱾ ᱢᱟᱱᱮ ᱟᱞᱮ ᱫᱤᱥᱚᱢ ᱨᱮᱱᱟᱜ ᱠᱤᱪᱷᱩ ᱠᱟᱞᱪᱟᱨ ᱢᱮᱱᱟᱜᱼᱟ᱾ ᱠᱟᱞᱪᱟᱨ, ᱢᱟᱱᱮ ᱱᱩᱠᱩ ᱚᱵᱚᱥᱛᱷᱟ ᱱᱚᱝᱠᱟ ᱟᱠᱟᱱ ᱛᱟᱠᱚᱣᱟ᱾ ᱟᱫᱚ ᱟᱯᱮ ᱫᱟᱫᱟ, ᱟᱯᱮ ᱵᱟᱝᱞᱟ ᱫᱤᱥᱚᱢ ᱨᱮᱱᱟᱜ ᱜᱮ ᱪᱮᱫ ᱞᱮᱠᱟ ᱱᱟᱦᱟᱜ? ᱟᱪᱪᱷᱟ, ᱟᱭᱢᱟ ᱥᱟᱨᱦᱟᱣ ᱦᱟᱸᱥᱫᱟ᱾ ᱛᱚ ᱟᱢ ᱥᱚᱸᱜᱮ ᱤᱧᱟᱹᱜ 3 ᱫᱤᱱ, ᱢᱟᱱᱮ, ᱫᱷᱚᱨᱮ ᱜᱮ ᱯᱟᱥᱮᱡ ᱢᱤᱫᱴᱮᱱ ᱩᱯᱨᱩᱢ ᱪᱟᱞᱟᱜ ᱠᱟᱱᱟ᱾ ᱴᱟᱭᱤᱢ ᱴᱩ ᱴᱟᱭᱤᱢ ᱥᱟᱠᱠᱷᱟᱛ ᱦᱩᱭᱩᱜ ᱠᱟᱱᱟ᱾ ᱟᱞᱮ ᱫᱤᱥᱚᱢ ᱨᱮ ᱥᱟᱱᱛᱟᱞ ᱫᱚ ᱟᱞᱮ ᱟᱹᱰᱤ ᱠᱚᱢ ᱢᱮᱱᱟᱜ ᱞᱮᱭᱟ᱾ ᱟᱪᱪᱷᱟ᱾ ᱢᱟᱱᱮ ᱛᱩᱞᱚᱱᱟᱢᱩᱞᱚᱠ ᱠᱚᱢᱯᱮᱭᱟᱨᱮᱴᱤᱵᱷ ᱵᱷᱟᱵᱮ ᱞᱮ ᱧᱮᱞ ᱞᱮᱠᱷᱟᱡ, ᱠᱚᱢᱯᱮᱭᱟᱨᱞᱤ, ᱡᱮ ᱚᱱᱠᱟ ᱜᱚᱴᱟ ᱫᱤᱥᱚᱢ ᱨᱮ 8-10 ᱞᱟᱠᱷ ᱞᱮ ᱦᱩᱭᱩᱜᱼᱟ᱾ ᱟᱪᱪᱷᱟ᱾ ᱚᱱᱟ ᱦᱚᱸ ᱟᱹᱰᱤ ᱢᱟᱱᱮ ᱥᱠᱨᱟᱴᱮᱰ, ᱪᱷᱩᱲᱤᱭᱮ ᱪᱷᱤᱴᱤᱭᱮ ᱢᱮᱱᱟᱜ ᱞᱮᱭᱟ᱾ ᱛᱚ ᱚᱠᱟ ᱠᱚ ᱟᱞᱮ ᱫᱤᱥᱚᱢ ᱨᱮ ᱡᱮᱢᱚᱱ ᱦᱩᱭᱩᱜᱼᱟ, ᱦᱚᱭᱛᱳ ᱵᱟ ᱵᱟᱦᱟ ᱯᱚᱨᱚᱵᱽ, ᱵᱟᱦᱟ ᱯᱚᱨᱚᱵᱽ᱾ ᱦᱮᱸ, ᱮᱢᱱᱤ ᱟᱛᱳ ᱨᱮᱢᱟ ᱵᱟᱦᱟ ᱵᱚᱸᱜᱟ ᱱᱚᱣᱟ ᱠᱚᱢᱟ ᱦᱩᱭᱩᱜ ᱜᱮ᱾ ᱱᱚᱣᱟ ᱢᱟᱱᱮ ᱥᱟᱱᱛᱟᱞ ᱠᱚ ᱵᱷᱤᱛᱨᱤ ᱨᱮ ᱢᱤᱫᱴᱮᱱ ᱦᱮᱞᱢᱮᱞ ᱢᱟᱱᱮ ᱟᱹᱜᱩᱭ ᱞᱟᱹᱜᱤᱫ ᱦᱚᱭᱛᱳ ᱵᱟ ᱢᱤᱫᱴᱮᱡ ᱞᱟᱹᱴᱩ ᱯᱷᱤᱞᱰ ᱞᱮ ᱮᱨᱮᱧᱡᱽ ᱠᱮᱫᱟ᱾ ᱛᱚ ᱚᱸᱰᱮ ᱟᱭᱢᱟ ᱴᱤᱢ ᱠᱚ ᱦᱤᱡᱩᱜᱼᱟ, ᱠᱟᱞᱪᱟᱨᱟᱞ ᱴᱤᱢ ᱠᱚ ᱦᱤᱡᱩᱜᱼᱟ᱾ ᱟᱪᱪᱷᱟ᱾ ᱦᱮᱸ, ᱮᱵᱚᱝ ᱚᱸᱰᱮ ᱫᱚ ᱱᱚᱝᱠᱟᱱᱟᱜ ᱫᱚ ᱟᱞᱮ ᱴᱷᱮᱱ ᱫᱚ ᱵᱟᱹᱱᱩᱜᱼᱟ᱾ ᱮᱱᱮᱡ ᱥᱮᱨᱮᱧ ᱠᱚ ᱡᱟᱦᱟᱸ, ᱮᱱᱮᱡ ᱥᱮᱨᱮᱧ ᱠᱚᱫᱚ ᱪᱮᱫ ᱞᱮᱠᱟ ᱠᱟᱛᱮ ᱯᱮ ᱮᱱᱮᱡ ᱥᱮᱨᱮᱧᱟ? ᱮᱱᱮᱡ ᱥᱮᱨᱮᱧ ᱫᱚ ᱡᱚᱛᱚ ᱛᱩᱢᱫᱟᱜ ᱴᱟᱢᱟᱠ ᱛᱮ᱾ ᱦᱮᱸ, ᱟᱪᱪᱷᱟ, ᱚᱱᱟᱜᱤᱧ ᱞᱟᱹᱭᱫᱟ᱾ ᱦᱮᱸ, ᱟᱪᱪᱷᱟ, ᱟᱪᱪᱷᱟ᱾ ᱛᱩᱢᱫᱟᱜ ᱴᱟᱢᱟᱠ ᱛᱮ ᱜᱩᱵᱩᱰ ᱜᱩᱵᱩᱰ᱾ ᱢᱟᱱᱮ ᱚᱸᱰᱮ ᱫᱚ ᱢᱟᱱᱮ ᱵᱟᱠᱚ ᱢᱚᱰᱤᱯᱷᱟᱭ ᱠᱟᱫᱟ? ᱵᱟᱝ, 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 ᱟᱪᱪᱷᱟ, ᱵᱟᱝ᱾ ᱟᱪᱪᱷᱟ᱾ ᱚᱱᱟ ᱪᱟᱞᱟᱜ ᱠᱟᱱᱟ᱾ ᱚᱱᱟ ᱥᱮᱫ ᱠᱷᱚᱱ ᱟᱞᱮ ᱫᱚ ᱛᱷᱚᱲᱟ ᱥᱮᱵᱷ ᱨᱮ ᱢᱮᱱᱟᱜ ᱞᱮᱭᱟ ᱡᱮ, ᱟᱪᱪᱷᱟ, ᱟᱪᱪᱷᱟ᱾ ᱚᱠᱚᱭ ᱠᱚ ᱠᱚᱲᱟ ᱠᱩᱲᱤ ᱠᱚ ᱥᱟᱱᱛᱟᱞ ᱥᱚᱢᱟᱡᱽ ᱨᱮᱠᱚ ᱞᱟᱦᱟ ᱦᱤᱡᱩᱜ ᱠᱟᱱ, ᱱᱚᱣᱟ ᱚᱠᱚᱭ ᱪᱷᱟᱯᱚᱞ ᱥᱮ ᱪᱷᱟᱹᱯᱨᱤ ᱵᱮ ᱢᱮᱱᱮᱫ ᱠᱟᱱ, ᱱᱚᱣᱟ ᱫᱚ ᱱᱤᱛ ᱦᱚᱸ ᱵᱟᱝ ᱵᱚᱞᱚ ᱠᱟᱱᱟ᱾ ᱟᱨ ᱟᱞᱚ ᱡᱟᱱ ᱵᱚᱞᱚᱜ᱾ ᱟᱪᱪᱷᱟ, ᱟᱪᱪᱷᱟ᱾ ᱦᱮᱸ, ᱟᱨ ᱤᱧ ᱦᱚᱸ ᱱᱚᱣᱟ ᱠᱟᱞᱪᱟᱨᱟᱞ ᱱᱤᱭᱮ ᱠᱤᱪᱷᱩᱧ ᱠᱟᱹᱢᱤᱭᱟ, ᱢᱟᱱᱮ ᱟᱹᱰᱤ ᱦᱮᱰᱮᱠ ᱤᱧ ᱟᱹᱭᱠᱟᱹᱣᱟ ᱤᱧ᱾ ᱟᱪᱪᱷᱟ, ᱦᱮᱸ᱾ ᱟᱪᱪᱷᱟ᱾ ᱟᱨ ᱵᱟᱹᱲᱛᱤ ᱠᱟᱭᱛᱮᱧ ᱢᱮᱱᱟ ᱡᱮ ᱜᱚᱜᱚ ᱵᱟᱵᱟ ᱠᱚ ᱵᱟ ᱡᱟᱦᱟᱸ ᱠᱚ ᱢᱟᱱᱮ ᱠᱚᱱᱥᱤᱭᱟᱥᱚᱜ ᱛᱟᱵᱚᱱᱟ ᱟᱵᱚᱨᱮᱱ, ᱢᱟᱱᱮ ᱢᱤᱫᱴᱮᱡ ᱥᱚᱪᱮᱛᱚᱱᱚᱛᱟ ᱦᱤᱡᱩᱜ, ᱮᱣᱟᱨᱱᱮᱥ ᱡᱮᱱᱚ ᱦᱤᱡᱩᱜ ᱛᱟᱵᱚᱱ᱾ ᱛᱟᱦᱚᱞᱮ ᱩᱱᱠᱩ ᱠᱚ ᱵᱚᱭᱦᱟ ᱥᱮ ᱩᱱᱠᱩ ᱠᱚ ᱟᱵᱚ ᱠᱚᱨᱮᱱ ᱜᱤᱫᱽᱨᱟᱹ ᱠᱟᱱ ᱜᱮᱭᱟ ᱠᱚ ᱛᱚ, ᱢᱟᱨᱟᱝ ᱠᱟᱛᱷᱟ ᱠᱟᱱᱟ ᱟᱵᱚ ᱠᱚᱨᱮᱱ ᱜᱤᱫᱽᱨᱟᱹ ᱠᱟᱱ ᱜᱮᱭᱟ ᱠᱚ ᱛᱚ᱾ ᱛᱚ ᱩᱱᱤ ᱡᱟᱱ ᱚᱱᱮ ᱠᱚ ᱢᱮᱱ ᱡᱮ ᱵᱤᱯᱚᱫ ᱥᱮᱫ ᱟᱞᱚᱭ ᱪᱟᱞᱟᱜ, ᱚᱱᱟ ᱫᱚ ᱠᱤᱱᱛᱩ ᱯᱚᱨᱤᱵᱟᱨ ᱜᱮ ᱧᱮᱞ ᱞᱟᱜᱟᱣ ᱟᱭᱟ, ᱯᱷᱮᱢᱮᱞᱤ ᱜᱮ ᱧᱮᱞ ᱞᱟᱜᱟᱣ ᱟᱭᱟ᱾ ᱛᱟᱨᱯᱚᱨ ᱫᱮᱱ ᱜᱟᱶᱛᱟ, ᱦᱮᱸ ᱵᱟᱝ? ᱜᱟᱶᱛᱟ ᱫᱚ ᱢᱤᱫᱴᱮᱡ ᱟᱭᱤᱱᱮ ᱛᱚᱞ ᱫᱟᱲᱮᱭᱟᱜᱼᱟ᱾ ᱚᱱᱟ ᱠᱤᱱᱛᱩ ᱯᱚᱨᱤᱵᱟᱨ ᱫᱚ ᱟᱭᱤᱱ ᱫᱚ ᱵᱟᱭ ᱛᱚᱞ ᱫᱟᱲᱮᱭᱟᱜᱼᱟ, ᱯᱚᱨᱤᱵᱟᱨ ᱫᱚᱭ ᱟᱹᱪᱩᱭᱮᱭᱟ᱾ ᱦᱮᱸ, ᱵᱟᱨ ᱵᱟᱨᱮ ᱱᱤᱭᱚᱱᱛᱨᱚᱱᱮᱭᱟ ᱡᱮ ᱵᱟᱝ ᱵᱮᱴᱟ, ᱱᱚᱣᱟ ᱫᱚ ᱱᱚᱝᱠᱟ ᱵᱟᱝ, ᱱᱚᱣᱟ ᱫᱚ ᱱᱚᱝᱠᱟ, ᱱᱚᱣᱟ ᱥᱮᱛᱟᱜ ᱠᱷᱚᱱ ᱫᱚ ᱱᱤᱱᱟᱹᱜ ᱫᱷᱟᱹᱵᱤᱡ ᱯᱟᱲᱦᱟᱜ ᱞᱟᱜᱟᱣ ᱟᱢᱟ᱾ ᱯᱟᱲᱦᱟᱜ ᱞᱟᱜᱟᱣ᱾ ᱛᱟᱨᱯᱚᱨ ᱟᱢ ᱫᱚ ᱠᱷᱮᱞᱳᱜ ᱢᱮ, ᱟᱢ ᱫᱚ ᱜᱟᱛᱮᱜ ᱢᱮ, ᱵᱚᱱᱫᱷᱩ ᱠᱚ ᱥᱟᱶ ᱟᱰᱰᱟᱭ ᱢᱮ᱾ ᱟᱪᱪᱷᱟ᱾ ᱛᱟᱨᱯᱚᱨ ᱠᱚᱞᱮᱡᱽ ᱪᱟᱞᱟᱜ ᱢᱮ᱾ ᱦᱮᱸ, ᱟᱯᱮ ᱚᱱᱟ ᱫᱤᱥᱚᱢ ᱨᱮᱱᱟᱜ, ᱚᱱᱟ ᱵᱟᱝᱞᱟᱫᱮᱥ ᱨᱮᱱᱟᱜ ᱟᱵᱚᱨᱮᱱ ᱥᱟᱱᱛᱟᱲ ᱵᱚᱭᱦᱟ ᱡᱟᱦᱟᱸᱭ ᱠᱚ, ᱢᱟᱱᱮ 8-10 ᱞᱟᱠᱷ ᱮᱢ ᱞᱟᱹᱭ ᱠᱮᱫᱟ ᱯᱨᱟᱭ, ᱚᱱᱠᱟ ᱪᱷᱤᱲᱤ ᱪᱷᱩᱴᱤᱭᱟᱹ ᱦᱮᱱᱟᱜ ᱯᱮᱭᱟ᱾ ᱦᱮᱸ, ᱟᱫᱚ ᱩᱱᱠᱩ ᱡᱟᱦᱟᱸᱭ ᱟᱵᱚ ᱥᱟᱱᱛᱟᱲ ᱵᱚᱭᱦᱟ ᱠᱚ, ᱩᱱᱠᱩᱣᱟᱜ ᱚᱞᱚᱜ ᱯᱟᱲᱦᱟᱣ ᱨᱮᱱᱟᱜ ᱢᱟᱱᱮ ᱚᱠᱟ ᱞᱮᱠᱟ, ᱢᱟᱱᱮ ᱛᱤᱱᱟᱹᱜ ᱯᱟᱨᱥᱮᱱᱴᱮᱡᱽ ᱠᱚ ᱞᱟᱦᱟᱜ ᱠᱟᱱ ᱛᱟᱵᱚᱱᱟ ᱟᱨᱠᱤ ᱩᱱᱠᱩ? ᱟᱢ ᱡᱩᱫᱤᱢ ᱢᱮᱱ ᱠᱷᱟᱡ 10 ᱞᱟᱠᱷ ᱵᱷᱤᱛᱨᱤ ᱨᱮ ᱡᱩᱫᱤᱢ ᱯᱟᱨᱥᱮᱱᱴᱮᱡᱽ ᱦᱚᱪᱚᱧ ᱠᱷᱟᱡ, ᱟᱹᱰᱤ ᱜᱮ ᱱᱤᱛᱚᱜ ᱫᱚ 10 ᱞᱟᱠᱷ ᱵᱷᱤᱛᱨᱤ ᱨᱮ ᱡᱩᱫᱤᱢ ᱢᱮᱱ ᱠᱷᱟᱡ, ᱢᱟᱱᱮ ᱢᱤᱫᱴᱮᱡ ᱠᱳᱣᱟᱞᱤᱴᱤ ᱢᱮᱱᱟᱜᱼᱟ ᱱᱚᱣᱟ ᱡᱟᱭᱜᱟ ᱨᱮ, ᱜᱨᱟᱡᱩᱭᱮᱥᱚᱱ ᱚᱱᱠᱟ ᱢᱮᱱᱟᱜ ᱠᱚᱣᱟ᱾ ᱢᱟᱱᱮ ᱯᱨᱚᱛᱛᱮᱠ ᱵᱚᱪᱷᱚᱨ 300, 200-250 ᱡᱚᱱ ᱢᱟᱥᱴᱟᱨᱥ ᱠᱚ ᱠᱚᱢᱯᱞᱤᱴ ᱮᱫᱟ᱾ ᱟᱪᱪᱷᱟ᱾ ᱩᱱᱠᱩ 10 ᱞᱟᱠᱷ ᱵᱷᱤᱛᱨᱤ ᱠᱷᱚᱡ᱾ ᱟᱪᱪᱷᱟ᱾ ᱪᱤᱱᱛᱟᱹ ᱢᱮ ᱛᱟᱦᱚᱞᱮ᱾ ᱦᱮᱸ, ᱮᱵᱚᱝ ᱥᱚᱵᱪᱮᱭᱮ ᱢᱟᱨᱟᱝ ᱠᱟᱛᱷᱟ ᱠᱟᱱᱟ ᱡᱮ ᱩᱱᱠᱩ ᱜᱤᱫᱽᱨᱟᱹ ᱫᱤᱱ ᱫᱤᱱ ᱵᱮᱠᱟᱨ ᱨᱮᱠᱚ ᱯᱟᱲᱟᱜ ᱠᱟᱱᱟ᱾ ᱟᱪᱪᱷᱟ᱾ ᱟᱞᱮ ᱫᱤᱥᱚᱢ ᱨᱮ ᱪᱟᱹᱠᱨᱤ ᱨᱮᱭᱟᱜ ᱢᱟᱱᱮ ᱡᱮ ᱥᱯᱮᱥ ᱟᱹᱰᱤ ᱠᱟᱹᱴᱤᱡ, ᱟᱹᱰᱤ ᱠᱚᱢ ᱜᱮᱭᱟ᱾ ᱟᱹᱰᱤ ᱠᱚᱢ ᱜᱮᱭᱟ, ᱟᱹᱰᱤ ᱠᱟᱹᱴᱤᱡ ᱜᱮᱭᱟ᱾ ᱯᱷᱚᱞᱮ ᱢᱤᱫᱴᱮᱡ ᱢᱟᱱᱮ ᱵᱚᱞᱟ ᱡᱟᱭ ᱮᱴᱟ ᱢᱤᱫᱴᱮᱡ ᱩᱱᱠᱩ ᱴᱷᱮᱡ ᱢᱟᱱᱮ ᱫᱩᱥᱪᱤᱱᱛᱟ ᱢᱤᱫᱴᱮᱡ᱾ ᱟᱪᱪᱷᱟ᱾ ᱦᱮᱸ, ᱯᱟᱲᱦᱟᱣ ᱟᱪᱪᱷᱟ, ᱪᱮᱫ ᱫᱟᱫᱟ, ᱩᱱᱠᱩ ᱚᱸᱰᱮᱱ ᱟᱯᱮ ᱡᱟᱦᱟᱸ ᱫᱤᱥᱚᱢ ᱨᱮᱱᱟᱜ ᱪᱟᱹᱠᱨᱤ ᱵᱟᱹᱠᱨᱤ ᱨᱮᱱᱟᱜ ᱡᱟᱦᱟᱸ ᱥᱚᱝᱠᱚᱴ ᱢᱮᱱᱟᱜᱼᱟ᱾ ᱦᱮᱸ, ᱚᱱᱟ ᱤᱭᱟᱹ ᱠᱚ, ᱟᱫᱚ ᱚᱱᱟ ᱫᱚ ᱪᱮᱫ ᱞᱮᱠᱟ ᱡᱷᱚᱛᱚ ᱦᱚᱲ ᱜᱮ ᱩᱱᱠᱩ ᱟᱫᱟᱨᱥ ᱡᱟᱦᱟᱸᱭ ᱢᱮᱱᱟᱜ ᱟᱠᱟᱫ ᱠᱚᱣᱟ, ᱦᱮᱸ, ᱩᱱᱠᱩᱣᱟᱜ ᱥᱟᱞᱟᱜ ᱜᱮ ᱟᱯᱮ ᱫᱚ ᱯᱷᱟᱭᱤᱴ ᱠᱟᱛᱮ ᱦᱟᱛᱟᱣ ᱦᱩᱭᱩᱜ ᱛᱟᱯᱮᱭᱟ? ᱡᱚᱛᱚ ᱠᱤᱪᱷᱩ᱾ ᱥᱚᱢᱟᱱ? ᱥᱚᱢᱟᱱ᱾ ᱟᱞᱮᱭᱟᱜ ᱫᱤᱥᱚᱢ ᱨᱮ ᱪᱟᱹᱠᱨᱤ ᱨᱮᱭᱟᱜ ᱠᱳᱴᱟ ᱫᱚ ᱯᱷᱟᱥᱴ ᱠᱞᱟᱥ ᱮᱵᱚᱝ ᱥᱮᱠᱮᱱᱰ ᱠᱞᱟᱥ, ᱢᱟᱱᱮ ᱠᱮᱴᱟᱜᱚᱨᱤ ᱫᱚ ᱵᱟᱹᱱᱩᱜᱼᱟ᱾ ᱟᱪᱪᱷᱟ᱾ ᱵᱟᱠᱚ ᱩᱴᱷᱟᱹᱣ ᱠᱟᱫᱟ ᱠᱚ ᱠᱳᱴᱟ ᱫᱚ᱾ ᱟᱪᱪᱷᱟ᱾ ᱱᱚᱛᱮ ᱢᱮᱱᱟᱜᱼᱟ ᱛᱷᱟᱨᱰ ᱠᱞᱟᱥ, ᱯᱷᱳᱨᱛᱷ ᱠᱞᱟᱥ ᱥᱮᱫ᱾ ᱟᱪᱪᱷᱟ᱾ ᱟᱨ ᱚᱸᱰᱮ ᱫᱚ ᱥᱟᱱᱛᱟᱞ ᱠᱚ ᱥᱮ ᱟᱹᱫᱤᱵᱟᱹᱥᱤ ᱠᱚ ᱞᱟᱹᱜᱤᱫ ᱟᱞᱟᱫᱟ ᱠᱤᱪᱷᱩ ᱠᱳᱥᱪᱟᱱ ᱛᱟᱦᱮᱱᱟ ᱥᱮ ᱯᱮᱴᱟᱨᱱ ᱛᱟᱦᱮᱱᱟ, ᱚᱱᱠᱟᱱᱟᱜ ᱥᱩᱡᱳᱜᱽ ᱥᱩᱵᱤᱫᱷᱟ ᱫᱚ ᱵᱟᱹᱱᱩᱜᱼᱟ ᱚᱸᱰᱮ ᱫᱚ ᱯᱟᱲᱦᱟᱜ ᱨᱮᱭᱟᱜ ᱫᱚ᱾ ᱟᱪᱪᱷᱟ, ᱟᱪᱪᱷᱟ᱾ ᱢᱟᱱᱮ ᱵᱟᱝᱞᱟ ᱫᱤᱥᱚᱢ ᱨᱮᱭᱟᱜ ᱵᱟᱝᱞᱟ ᱚᱠᱟᱴᱟᱜ ᱢᱟᱫᱽᱫᱷᱚᱢ ᱢᱮᱱᱟᱜ, ᱚᱱᱟ ᱨᱮᱭᱟᱜ ᱡᱟ ᱥᱤᱞᱮᱵᱟᱥ ᱢᱮᱱᱟᱜᱼᱟ, ᱢᱤᱫᱴᱮᱱ ᱫᱤᱠᱩ ᱡᱟᱭ ᱯᱟᱲᱦᱟᱣ ᱮᱫᱟ, ᱢᱤᱫᱴᱮᱱ ᱥᱟᱱᱛᱟᱲ ᱦᱚᱸ ᱛᱟᱭ ᱯᱟᱲᱦᱟᱣ ᱞᱟᱜᱟᱭᱟ᱾ ᱩᱱᱤ ᱡᱟᱭ ᱠᱚᱢᱯᱤᱴᱤᱥᱚᱱᱚᱜ ᱠᱟᱱᱟ, ᱱᱩᱭ ᱦᱚᱸ ᱱᱚᱣᱟ ᱜᱮ ᱦᱮᱸ, ᱩᱱᱤ ᱡᱟᱦᱟᱸ ᱛᱤᱱᱟᱹᱜ ᱢᱟᱱᱮ ᱚᱱᱟ ᱠᱮ ᱧᱟᱢᱟᱭ ᱱᱟᱢᱵᱟᱨ, ᱩᱱᱟᱹᱜ ᱱᱟᱢᱵᱟᱨ ᱜᱮ ᱱᱩᱭ ᱦᱚᱸ ᱧᱟᱢ ᱦᱩᱭᱩᱜ ᱛᱟᱭᱟ᱾ ᱦᱮᱸ᱾ ᱛᱚᱵᱮᱱᱟ ᱚᱸᱰᱮ ᱟᱡ ᱪᱟᱹᱠᱨᱤ ᱧᱟᱢᱟ, ᱪᱟᱹᱠᱨᱤ ᱧᱟᱢᱟ᱾ ᱟᱪᱪᱷᱟ᱾ ᱮᱢᱚᱱᱴᱟ ᱢᱤᱫᱴᱮᱡ ᱢᱟᱱᱮ ᱵᱷᱤᱛᱨᱤ ᱛᱮᱞᱮ ᱪᱟᱞᱟᱜ ᱠᱟᱱᱟ ᱟᱞᱮ᱾ ᱢᱟᱱᱮ ᱯᱨᱚᱛᱛᱮᱠ ᱱᱤᱭᱚᱛᱚ ᱠᱚᱢᱯᱤᱴᱤᱥᱚᱱ ᱵᱷᱤᱛᱨᱤ ᱨᱮ ᱢᱮᱱᱟᱜ ᱞᱮᱭᱟ ᱟᱞᱮ ᱫᱚ᱾ ᱟᱪᱪᱷᱟ, ᱟᱪᱪᱷᱟ᱾ ᱦᱮᱸ᱾ ᱮᱨᱚᱠᱚᱢ᱾ ᱟᱨ ᱚᱸᱰᱮ ᱫᱚ ᱱᱩᱠᱩ ᱥᱟᱱᱛᱟᱲ ᱵᱟᱫ ᱛᱮ ᱟᱵᱟᱨ ᱮᱴᱟᱜ ᱪᱤᱞᱤ ᱪᱤᱞᱤ ᱦᱮᱱᱟᱜ ᱠᱚᱣᱟ? ᱦᱮᱸ, ᱟᱪᱪᱷᱟ, ᱥᱟᱱᱛᱟᱞ ᱵᱟᱨᱦᱮ ᱢᱮᱱᱟᱜ ᱠᱚᱣᱟ ᱩᱨᱟᱣ, ᱚᱠᱚᱭ ᱫᱚ ᱦᱚᱭᱛᱳ ᱵᱟ ᱟᱵᱟᱨ ᱫᱷᱟᱝᱜᱚᱲ ᱵᱚᱱ ᱢᱮᱛᱟ ᱠᱚᱣᱟ ᱥᱮ ᱪᱮᱫ ᱞᱮᱠᱟ ᱵᱟᱝ? ᱟᱪᱪᱷᱟ, ᱟᱪᱪᱷᱟ, ᱦᱮᱸ, ᱦᱮᱸ᱾ ᱩᱨᱟᱣ ᱢᱮᱱᱟᱜ ᱠᱚᱣᱟ, ᱛᱟᱨᱯᱚᱨᱮ ᱢᱩᱱᱰᱟᱹ ᱢᱮᱱᱟᱜ ᱠᱚᱣᱟ, ᱢᱟᱦᱞᱮ ᱢᱮᱱᱟᱜ ᱠᱚᱣᱟ, ᱛᱟᱨᱯᱚᱨᱮ ᱱᱚᱛᱮ ᱢᱩᱥᱚᱨ ᱢᱮᱱᱟᱜ ᱠᱚᱣᱟ, ᱟᱪᱪᱷᱟ᱾ ᱛᱟᱨᱯᱚᱨᱮ ᱱᱚᱛᱮ ᱠᱳᱞ ᱢᱮᱱᱟᱜ ᱠᱚᱣᱟ, ᱟᱪᱪᱷᱟ᱾ ᱠᱚᱨᱢᱚᱠᱟᱨ ᱢᱮᱱᱟᱜ ᱠᱚᱣᱟ, ᱦᱮᱸ, ᱛᱟᱨᱯᱚᱨᱮ ᱛᱷᱚᱲᱟ, ᱟᱹᱰᱤ ᱛᱷᱚᱲᱟ ᱢᱮᱱᱟᱜ ᱠᱚᱣᱟ, ᱢᱟᱦᱟᱛᱚ ᱢᱮᱱᱟᱜ ᱠᱚᱣᱟ, ᱛᱟᱨᱯᱚᱨᱮ ᱱᱚᱛᱮ ᱪᱤᱞᱤ ᱠᱚ ᱢᱮᱛᱟ ᱠᱚᱣᱟ ᱩᱱᱠᱩ ᱫᱚ, ᱠᱟᱫᱚᱨ ᱢᱮᱱᱟᱜ ᱠᱚᱣᱟ, ᱟᱪᱪᱷᱟ᱾ ᱦᱮᱸ, ᱛᱟᱨᱯᱚᱨᱮ ᱠᱚᱰᱟ ᱢᱮᱱᱟᱜ ᱠᱚᱣᱟ, ᱠᱚᱲᱟ ᱢᱮᱱᱟᱜ ᱠᱚᱣᱟ, ᱟᱪᱪᱷᱟ, ᱟᱪᱪᱷᱟ᱾ ᱦᱮᱸ, ᱮᱨᱚᱠᱚᱢ ᱟᱨᱠᱤ ᱟᱭᱢᱟ ᱢᱮᱱᱟᱜ ᱠᱚᱣᱟ᱾ ᱢᱟᱱᱮ ᱚᱱᱠᱟ ᱢᱚᱴᱟᱢᱩᱴᱤ ᱱᱚᱰᱮ ᱵᱷᱟᱨᱚᱛ ᱫᱤᱥᱚᱢ ᱨᱮ ᱡᱟᱦᱟᱸ ᱞᱮᱠᱟ, ᱟᱨ ᱱᱚᱰᱮ ᱦᱚᱸ ᱠᱳᱞ ᱵᱷᱤᱞ ᱡᱷᱚᱛᱚ ᱜᱮ ᱢᱮᱱᱟᱜ ᱟᱠᱟᱫ ᱠᱚᱣᱟ, ᱱᱚᱰᱮ ᱦᱚᱸ ᱴᱷᱤᱠ ᱚᱱᱠᱟ ᱜᱮ, ᱪᱮᱫ ᱞᱮᱠᱟ? ᱥᱩᱫᱷᱩ ᱵᱷᱤᱞ ᱫᱚ ᱵᱟᱹᱱᱩᱜ ᱠᱚᱣᱟ ᱟᱞᱮ ᱫᱤᱥᱚᱢ ᱨᱮ᱾ ᱟᱪᱪᱷᱟ, ᱟᱪᱪᱷᱟ, ᱵᱷᱤᱞ ᱫᱚ ᱵᱟᱹᱱᱩᱜ ᱠᱚᱣᱟ᱾ ᱦᱳ ᱢᱮᱱᱟᱜ ᱠᱚᱣᱟ ᱪᱟ ᱵᱟᱜᱟᱱ ᱨᱮ, ᱥᱤᱞᱦᱮᱴ ᱪᱟ ᱵᱟᱜᱟᱱ᱾ ᱟᱪᱪᱷᱟ, ᱩᱱᱠᱩ ᱪᱟ ᱥᱨᱚᱢᱤᱠ ᱠᱟᱱᱟ ᱠᱚ, ᱵᱨᱤᱴᱤᱥ ᱠᱚ ᱤᱫᱤ ᱞᱮᱫ ᱠᱚᱣᱟ, ᱚᱸᱰᱮ ᱢᱮᱱᱟᱜ ᱠᱚᱣᱟ ᱛᱷᱚᱲᱟ ᱠᱷᱟᱲᱤᱭᱟ᱾ ᱟᱪᱪᱷᱟ᱾ ᱦᱮᱸ, ᱢᱮᱱᱠᱷᱟᱱ ᱦᱳ ᱫᱚ ᱮᱠᱵᱟᱨᱮ ᱢᱟᱱᱮ ᱥᱟᱨᱵᱷᱮ ᱨᱮ ᱤᱧ ᱚᱠᱟᱨᱤᱧ ᱛᱟᱦᱮᱸ ᱠᱟᱱ ᱠᱟᱹᱢᱤ ᱨᱮ, ᱩᱱᱠᱩ ᱫᱚ ᱵᱟᱹᱱᱩᱜ ᱠᱚᱣᱟ, ᱵᱟᱞᱮ ᱧᱟᱢ ᱟᱠᱟᱫ ᱠᱚᱣᱟ᱾ ᱟᱪᱪᱷᱟ᱾ ᱦᱮᱸ᱾ ᱟᱨ ᱱᱤᱛᱚᱜ ᱚᱸᱰᱮᱱᱟᱜ ᱛᱟᱦᱚᱞᱮ ᱱᱩᱠᱩ ᱡᱟᱦᱟᱸ ᱟᱵᱚ ᱥᱟᱱᱛᱟᱲ ᱦᱚᱲ ᱦᱮᱱᱟᱜ ᱟᱠᱟᱫ ᱠᱚᱣᱟ, ᱩᱱᱠᱩᱣᱟᱜ ᱡᱤᱵᱤᱠᱟ ᱫᱚ ᱵᱮᱥᱤ ᱪᱮᱛᱟᱱ, ᱪᱮᱫ ᱪᱮᱛᱟᱱ ᱨᱮ ᱢᱟᱱᱮ ᱵᱮᱥᱤ? ᱡᱤᱵᱤᱠᱟ ᱟᱹᱰᱤ ᱛᱷᱨᱮᱴ ᱨᱮ ᱢᱮᱱᱟᱜ ᱠᱚᱣᱟ᱾ ᱡᱤᱵᱤᱠᱟ ᱢᱟᱱᱮ ᱥᱮᱫᱟᱭ ᱢᱟ ᱡᱚᱢᱤ ᱡᱟᱭᱜᱟ ᱟᱭᱢᱟ ᱛᱟᱦᱮᱸ ᱠᱟᱱ ᱛᱟᱵᱚᱱ ᱵᱟᱝᱞᱟ ᱫᱤᱥᱚᱢ ᱨᱮ ᱥᱟᱱᱛᱟᱞᱟᱜ ᱯᱟᱹᱦᱤᱞ ᱠᱷᱚᱡ᱾ ᱚᱱᱟ ᱡᱚᱢᱤ ᱡᱟᱭᱜᱟ ᱡᱟᱦᱟᱸ ᱞᱮᱠᱟ ᱛᱮᱜᱮ ᱛᱤ ᱠᱷᱚᱡ ᱵᱚᱱ ᱯᱩᱥᱠᱩᱡ ᱠᱟᱫᱟ ᱥᱮ ᱯᱩᱥᱠᱩᱡ ᱦᱚᱪᱚ ᱠᱟᱜ ᱵᱚᱱᱟ ᱠᱚ᱾ ᱚᱱᱟ ᱢᱤᱫᱴᱮᱡ ᱠᱨᱤᱥᱤ ᱵᱮᱵᱚᱥᱛᱷᱟ ᱨᱮᱜᱮ ᱠᱤᱪᱷᱩ ᱦᱚᱲ ᱡᱚᱲᱤᱛᱚ ᱢᱮᱱᱟᱜ ᱠᱚᱣᱟ, ᱟᱨ ᱠᱤᱪᱷᱩ ᱦᱚᱲ ᱫᱚ ᱱᱤᱛᱚᱜ ᱜᱟᱨᱢᱮᱱᱴᱥ ᱥᱮᱫ ᱠᱚ ᱪᱟᱞᱟᱜ ᱠᱟᱱᱟ᱾ ᱟᱪᱪᱷᱟ᱾ ᱟᱞᱮ ᱫᱤᱥᱚᱢ ᱨᱮᱭᱟᱜ ᱜᱟᱨᱢᱮᱱᱴᱥ ᱟᱹᱰᱤ ᱢᱟᱨᱟᱝ ᱢᱤᱫᱴᱮᱡ ᱥᱮᱠᱴᱚᱨ ᱠᱟᱱᱟ ᱚᱨᱛᱷᱚᱱᱳᱭᱛᱤᱠ ᱩᱯᱟᱨᱡᱚᱱ ᱞᱟᱹᱜᱤᱫ, ᱡᱮᱴᱟ ᱵᱟᱦᱨᱮ ᱫᱤᱥᱚᱢ ᱠᱤᱪᱨᱤᱡ ᱮ ᱨᱚᱯᱛᱟᱱᱤᱭᱟ᱾ ᱦᱮᱸ, ᱮᱵᱚᱝ ᱯᱨᱚᱛᱷᱚᱢ ᱠᱟᱱ ᱛᱟᱞᱮᱭᱟ ᱜᱟᱨᱢᱮᱱᱴᱥ ᱠᱷᱚᱡ ᱢᱟᱱᱮ ᱚᱨᱛᱷᱚ ᱥᱚᱝᱜᱨᱚᱦᱚ ᱨᱮᱭᱟᱜ ᱢᱤᱫᱴᱮᱡ ᱩᱯᱟᱭ᱾ ᱟᱪᱪᱷᱟ᱾ ᱚᱸᱰᱮ ᱠᱤᱪᱷᱩ ᱠᱚᱲᱟ ᱠᱚ ᱡᱩᱠᱛᱚ ᱟᱠᱟᱱᱟ ᱠᱟᱹᱢᱤ ᱠᱚ, ᱟᱭᱢᱟ, ᱠᱚᱭᱮᱠ ᱦᱟᱡᱟᱨ ᱢᱮᱱᱟᱜ ᱠᱚᱣᱟ ᱟᱨᱠᱤ᱾ ᱟᱪᱪᱷᱟ, ᱟᱪᱪᱷᱟ, ᱟᱪᱪᱷᱟ᱾ ᱚᱱᱠᱟ 10,000, 15,000 ᱞᱮᱠᱟ᱾ ᱟᱨ ᱛᱟᱦᱞᱮ ᱚᱱᱟ ᱪᱟᱥᱵᱟᱥ ᱪᱮᱫ ᱞᱮᱠᱟ? ᱪᱟᱥᱵᱟᱥ ᱫᱚ ᱢᱮᱱᱟᱜᱼᱟ, ᱚᱠᱚᱭ ᱠᱚ ᱡᱚᱢᱤ ᱡᱟᱭᱜᱟ ᱢᱮᱱᱟᱜ ᱛᱟᱠᱚ, ᱪᱟᱥᱵᱟᱥᱚᱜ ᱠᱟᱱᱟ ᱠᱚ, ᱚᱱᱮ ᱠᱨᱤᱥᱤ ᱥᱨᱚᱢᱤᱠ ᱦᱤᱥᱟᱹᱵ ᱛᱮᱠᱚ ᱠᱟᱹᱢᱤᱭᱮᱫᱟ᱾ ᱦᱮᱸ, ᱜᱚᱜᱚ ᱠᱚ, ᱢᱟᱱᱮ, ᱛᱟᱨᱯᱚᱨᱮ ᱠᱚᱲᱟ ᱠᱚ᱾ ᱦᱮᱸ, ᱥᱨᱚᱢᱤᱠ ᱞᱮᱠᱟᱛᱮ ᱥᱮ ᱟᱠᱚ ᱜᱮ ᱢᱟᱱᱮ ᱪᱟᱹᱥᱤ, ᱢᱟᱱᱮ ᱪᱟᱥ ᱠᱟᱛᱮ ᱠᱚ ᱩᱯᱟᱨᱡᱚᱱ ᱮᱫᱟ? ᱚᱠᱚᱭᱟᱜ ᱢᱮᱱᱟᱜ ᱛᱟᱭ ᱩᱱᱤ ᱢᱟ ᱪᱟᱥᱮᱫ ᱠᱟᱱ ᱜᱮ, ᱟᱨ ᱚᱠᱚᱭᱟᱜ ᱵᱟᱹᱱᱩᱜ ᱛᱟᱭ ᱩᱱᱤ ᱦᱚᱸ ᱚᱸᱰᱮ ᱥᱨᱚᱢᱤᱠ ᱦᱤᱥᱟᱹᱵ ᱛᱮ ᱠᱟᱹᱢᱤᱭᱮᱫᱟ᱾ ᱟᱨ ᱪᱮᱫ ᱪᱮᱫ ᱪᱟᱥ ᱪᱮᱛᱟᱱ ᱨᱮ ᱵᱮᱥᱤ ᱯᱮ ᱰᱤᱯᱮᱱᱰ ᱮᱫᱟ ᱟᱯᱮ ᱚᱱᱛᱮ? ᱟᱞᱮ ᱫᱚ ᱦᱳᱲᱳ ᱜᱮ᱾ ᱦᱳᱲᱳ ᱜᱮ? ᱮᱠᱮᱵᱟᱨᱮ, ᱢᱟᱱᱮ ᱦᱳᱲᱳ ᱥᱟᱶᱛᱮ ᱟᱨᱚ ᱮᱴᱟᱜ ᱟᱫᱟᱨᱥ ᱥᱚᱵᱽᱡᱤ ᱠᱚ? ᱦᱮᱸ, ᱚᱱᱟ ᱠᱚᱢᱟ ᱛᱟᱦᱮᱱ ᱜᱮ᱾ ᱴᱩᱠᱴᱟᱠ᱾ ᱢᱟᱱᱮ ᱦᱳᱢ ᱥᱴᱮᱰ ᱜᱟᱨᱰᱮᱱ ᱚᱠᱟ ᱠᱚ ᱢᱮᱱᱟᱜᱼᱟ, ᱩᱴᱷᱟᱱ ᱠᱚ ᱢᱮᱱᱟᱜᱼᱟ, ᱚᱱᱟ ᱠᱚᱨᱮ ᱫᱚ ᱥᱚᱵᱽᱡᱤ ᱴᱚᱵᱽᱡᱤ, ᱥᱟᱠ ᱴᱟᱠ ᱩᱛᱯᱟᱫᱚᱱ᱾ ᱦᱮᱸ, ᱚᱠᱚᱭ ᱠᱚᱣᱟᱜ ᱠᱟᱹᱴᱤᱡ ᱜᱟᱹᱰᱭᱟᱹ ᱢᱮᱱᱟᱜᱼᱟ, ᱯᱩᱠᱷᱨᱤ ᱢᱮᱱᱟᱜᱼᱟ, ᱚᱸᱰᱮ ᱦᱟᱹᱠᱩ ᱴᱟᱠᱩ ᱪᱟᱥᱮᱫ ᱠᱚ ᱠᱟᱱᱟ ᱡᱚᱢ ᱠᱚ ᱞᱟᱹᱜᱤᱫ᱾ ᱦᱮᱸ, ᱮᱨᱚᱠᱚᱢ᱾ ᱟᱨ ᱪᱟᱥ ᱨᱮᱱᱟᱜ ᱩᱯᱚᱡᱳᱜᱤ ᱢᱟᱱᱮ ᱦᱟᱥᱟ ᱠᱚ ᱪᱮᱫ ᱞᱮᱠᱟ? ᱢᱟᱱᱮ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ᱾ ᱚᱸᱰᱮᱱᱟᱜ ᱦᱟᱥᱟ, ᱢᱟᱱᱮ, ᱤᱧ ᱵᱟᱹᱧ ᱫᱟᱬᱟ ᱛᱤᱭᱳᱜ ᱠᱟᱫᱟ ᱵᱟᱝᱞᱟᱫᱮᱥ, ᱵᱷᱟᱨᱚᱛ ᱨᱮᱭᱟᱜ ᱚᱠᱟ ᱡᱟᱭᱜᱟ ᱨᱮ ᱢᱮᱱᱟᱜᱼᱟ᱾ ᱟᱪᱪᱷᱟ, ᱚᱸᱰᱮ ᱡᱟᱦᱟᱸ ᱞᱮᱠᱟ ᱦᱮᱱᱟᱜᱼᱟ᱾ ᱚᱠᱟᱴᱟᱜ ᱞᱮᱱᱰ ᱯᱮᱴᱟᱨᱱ ᱨᱮᱱᱟᱜ᱾ ᱟᱪᱪᱷᱟ, ᱚᱸᱰᱮᱱᱟᱜ ᱟᱹᱰᱤ ᱢᱚᱡᱽ, ᱢᱟᱱᱮ, ᱟᱹᱰᱤ ᱠᱚᱢ ᱫᱟᱜ ᱛᱮ ᱥᱟᱠ ᱥᱚᱵᱽᱡᱤ, ᱫᱷᱟᱱ ᱦᱩᱭᱩᱜᱼᱟ, ᱦᱩᱲᱩ ᱠᱚ ᱦᱩᱭᱩᱜᱼᱟ᱾ ᱟᱫᱚ ᱚᱱᱟ ᱥᱟᱶ ᱥᱟᱶᱛᱮ ᱟᱨ ᱢᱤᱫᱴᱟᱝ ᱱᱚᱰᱮ ᱞᱟᱝ ᱠᱩᱠᱞᱤ ᱨᱚᱯᱚᱲᱟ᱾ ᱟᱞᱮ ᱱᱚᱰᱮᱱᱟᱜ ᱡᱟᱦᱟᱸ, ᱢᱟᱱᱮ, ᱱᱚᱜᱼᱚᱭ ᱫᱷᱚᱨᱢᱚ ᱪᱮᱛᱟᱱ ᱨᱮ, ᱟᱪᱪᱷᱟ᱾ ᱫᱷᱚᱨᱢᱚ ᱪᱮᱛᱟᱱ ᱨᱮ ᱪᱮᱫᱟᱜ ᱤᱧ ᱞᱟᱹᱞᱟᱹᱭ ᱠᱟᱱᱟ, ᱛᱮᱦᱮᱧ ᱟᱞᱮ ᱵᱷᱟᱨᱚᱛ ᱫᱤᱥᱚᱢ ᱨᱮ ᱦᱤᱱᱫᱩ ᱨᱮᱱᱟᱜ ᱢᱤᱫᱴᱟᱝ ᱡᱟᱦᱟᱸ, ᱢᱟᱱᱮ, ᱟᱪᱪᱷᱟ᱾ ᱥᱟᱱᱛᱟᱲ ᱦᱚᱲ ᱴᱷᱮᱱ, ᱢᱟᱱᱮ, ᱵᱚᱞᱚ ᱟᱠᱟᱱᱟ᱾ ᱯᱨᱚᱵᱷᱟᱵᱽ ᱵᱚᱞᱚ᱾ ᱡᱮᱢᱚᱱ ᱥᱟᱵ ᱢᱮ, ᱠᱤᱪᱷᱩ ᱠᱤᱪᱷᱩ ᱚᱲᱟᱜ ᱨᱮ, ᱱᱚᱜᱼᱚᱭ ᱡᱮᱢᱚᱱ ᱡᱟᱦᱟᱸ ᱛᱮᱦᱮᱧ ᱱᱤᱛᱚᱜ ᱡᱷᱟᱲᱜᱨᱟᱢ ᱞᱟᱝ ᱫᱩᱲᱩᱵ ᱠᱟᱱᱟ, ᱛᱚ ᱱᱚᱰᱮ ᱜᱮ ᱟᱭᱢᱟ ᱦᱚᱲ ᱜᱮ, ᱢᱟᱱᱮ, ᱦᱤᱱᱫᱩ ᱨᱮᱱ ᱵᱚᱸᱜᱟ ᱵᱩᱨᱩ ᱠᱚ ᱵᱚᱸᱜᱟ ᱟᱠᱚ ᱠᱟᱱᱛᱮ, ᱢᱟᱱᱮ, ᱟᱠᱚ ᱠᱚ ᱢᱚᱱᱮᱜ ᱠᱟᱱᱟ ᱡᱮ ᱟᱞᱮ ᱦᱤᱱᱫᱩ, ᱢᱤᱫᱴᱟᱝ ᱦᱤᱱᱫᱩ, ᱟᱞᱮ ᱦᱚᱸ ᱦᱤᱱᱫᱩ ᱠᱟᱱᱟᱞᱮ, ᱱᱚᱣᱟ ᱢᱤᱫᱴᱟᱝ ᱟᱠᱚ ᱢᱚᱱᱳᱵᱷᱟᱵ᱾ ᱢᱚᱱᱳᱵᱷᱟᱵ, ᱢᱟᱱᱮ, ᱦᱮᱡ ᱟᱠᱟᱫ ᱠᱚᱣᱟ᱾ ᱢᱮᱱᱟᱜ ᱠᱟᱱᱟ᱾ ᱟᱨ ᱥᱳᱥᱟᱞ ᱢᱤᱰᱤᱭᱟ ᱨᱮ ᱱᱚᱝᱠᱟ ᱦᱚᱸᱠᱚ ᱟᱯᱞᱳᱰ ᱠᱟᱫᱟ ᱡᱮ ᱱᱚᱜᱼᱚᱭ ᱟᱞᱮ ᱫᱚ ᱜᱚᱱᱮᱥ ᱯᱩᱡᱟᱹᱭ ᱫᱟᱞᱮ, ᱧᱮᱞ ᱞᱮᱯᱮ, ᱟᱢᱨᱟ ᱮᱨᱚᱠᱚᱢ ᱠᱚᱨᱪᱷᱤ, ᱳᱨᱚᱠᱚᱢ ᱠᱚᱨᱪᱷᱤ, ᱱᱚᱝᱠᱟ ᱢᱤᱫᱴᱟᱝ ᱢᱚᱱᱳᱵᱷᱟᱵ᱾ ᱱᱚᱜᱼᱚ ᱱᱟ ᱫᱚ ᱟᱭᱢᱟ ᱚᱲᱟᱜ ᱨᱮᱜᱮ, ᱢᱟᱱᱮ, ᱵᱚᱞᱚ ᱟᱠᱟᱱᱟ᱾ ᱟᱨ ᱱᱚᱣᱟ ᱛᱚ ᱢᱮᱱᱠᱷᱟᱱ ᱟᱵᱚ ᱛᱚ ᱦᱤᱱᱫᱩ ᱵᱟᱝ ᱠᱟᱱᱟ ᱵᱚᱱ᱾ ᱵᱟᱝ᱾ ᱠᱤᱱᱛᱩ ᱚᱸᱰᱮ ᱫᱚ ᱪᱮᱫ ᱞᱮᱠᱟ ᱚᱱᱟ ᱨᱮᱱᱟᱜ ᱵᱷᱟᱵᱽ ᱪᱮᱫ ᱞᱮᱠᱟ? ᱟᱪᱪᱷᱟ, ᱟᱭᱢᱟ ᱥᱟᱨᱦᱟᱣ ᱱᱚᱣᱟ ᱠᱩᱠᱞᱤ ᱤᱧ ᱥᱮᱫ ᱠᱷᱚᱱ ᱨᱚᱲ ᱨᱩᱣᱟᱹᱲ ᱮᱢ ᱞᱟᱹᱜᱤᱫ᱾ ᱚᱱᱠᱟ ᱫᱚ ᱟᱞᱮ ᱫᱤᱥᱚᱢ ᱨᱮᱫᱚ ᱵᱟᱹᱱᱩᱜᱼᱟ᱾ ᱟᱪᱪᱷᱟ᱾ ᱦᱮᱸ, ᱟᱞᱮ ᱫᱚ ᱮᱠᱵᱟᱨᱮ ᱥᱮᱯᱟᱨᱮᱴ ᱮᱵᱚᱝ ᱫᱤᱠᱩ ᱛᱟᱞᱟᱨᱮ ᱡᱟᱜᱮ ᱢᱮᱱᱟᱜ ᱞᱮ, ᱢᱟᱱᱮ ᱫᱤᱠᱩ ᱵᱚᱞᱛᱮ ᱛᱚ ᱛᱩᱲᱩᱠ᱾ ᱢᱩᱥᱞᱟᱹ ᱦᱚᱸᱭ ᱵᱩᱡᱷᱟᱹᱜ ᱠᱟᱱᱟ ᱟᱞᱮ ᱥᱮᱫ ᱡᱮᱴᱟ᱾ ᱚᱸᱰᱮ ᱵᱮᱥᱤ ᱫᱷᱚᱨᱢᱚ ᱫᱚ ᱚᱠᱟ ᱢᱮᱱᱟᱜ ᱠᱚᱣᱟ? ᱢᱩᱥᱞᱤᱢᱟᱜ, ᱦᱮᱸ, ᱢᱩᱥᱞᱤᱢᱟᱜ, ᱩᱱᱠᱩᱣᱟᱜ᱾ ᱟᱨ ᱢᱮᱱᱟᱜ ᱠᱚᱣᱟ ᱦᱤᱱᱫᱩ᱾ ᱛᱚ ᱦᱤᱱᱫᱩ ᱥᱮᱫ ᱦᱚᱸ ᱵᱟᱠᱚ ᱵᱟᱭᱟᱥᱰ ᱟᱞᱮ ᱨᱮᱱ ᱫᱚ᱾ ᱟᱪᱪᱷᱟ, ᱦᱳᱭ, ᱟᱪᱪᱷᱟ᱾ ᱢᱮᱞᱟᱭ ᱪᱟᱞᱟᱜ ᱠᱟᱱᱟ, ᱢᱚᱱᱰᱚᱯ ᱢᱮᱞᱟ ᱠᱚ ᱦᱩᱭᱩᱜᱼᱟ, ᱦᱮᱸ᱾ ᱪᱟᱞᱟᱜ ᱠᱟᱱᱟ ᱠᱚ, ᱚᱝᱥᱚᱜᱨᱚᱦᱚᱱᱚᱜ ᱠᱟᱱᱟ ᱠᱚ, ᱡᱚᱢᱟᱜ ᱧᱩᱣᱟᱜ ᱠᱚ ᱠᱤᱨᱤᱧ ᱟᱹᱜᱩᱭᱮᱫᱟ, ᱠᱤᱪᱷᱩ ᱟᱥᱵᱟᱵ ᱯᱚᱛᱨᱚ ᱠᱚ ᱠᱤᱨᱤᱧ ᱟᱹᱜᱩᱭᱮᱫᱟ, ᱴᱩᱠᱩᱡ ᱪᱮᱞᱟᱝ ᱪᱮᱫ ᱠᱚ᱾ ᱢᱮᱱᱠᱷᱟᱱ ᱚᱲᱟᱜ ᱨᱮ ᱢᱤᱫᱴᱮᱡ ᱚᱱᱠᱟ ᱜᱚᱱᱮᱥ ᱯᱩᱡᱟ ᱥᱮ ᱠᱟᱨᱛᱤᱠ ᱯᱩᱡᱟᱹ᱾ ᱠᱟᱨᱛᱤᱠ ᱯᱩᱡᱟᱹ, ᱱᱚᱣᱟ ᱠᱚᱫᱚ ᱵᱟᱹᱱᱩᱜᱼᱟ᱾ ᱦᱮᱸ, ᱠᱤᱪᱷᱩ ᱟᱹᱰᱤ ᱥᱤᱞᱤ, ᱢᱟᱱᱮ ᱢᱮᱱᱟᱜᱼᱟ ᱦᱚᱭᱛᱳ ᱵᱟ ᱫᱮᱵᱤ ᱠᱚᱣᱟ ᱠᱚ᱾ ᱦᱮᱸ, ᱦᱮᱸ᱾ ᱛᱚ ᱚᱱᱟ ᱱᱤᱭᱮ ᱠᱤᱪᱷᱩ ᱤᱧᱟᱹᱜ ᱠᱟᱹᱢᱤ ᱛᱟᱦᱮᱸ ᱠᱟᱱ ᱛᱤᱧᱟᱹ ᱡᱮ ᱪᱮᱫᱟᱜ ᱠᱚ ᱫᱮᱵᱤᱭᱮᱫ ᱠᱚᱣᱟ᱾ ᱛᱚ ᱩᱱᱠᱩ ᱠᱚ ᱨᱚᱲ ᱨᱩᱣᱟᱹᱲ ᱠᱚ ᱮᱢ ᱞᱮᱫᱟ ᱡᱮ ᱟᱞᱮ ᱵᱟᱧᱪᱟᱣ ᱞᱮᱫ ᱞᱮᱭᱟ, ᱟᱞᱮ ᱯᱚᱨᱤᱵᱟᱨ ᱜᱚᱛᱚ ᱵᱷᱟᱵᱮ, ᱛᱟᱭ ᱩᱱᱤ ᱞᱮ ᱛᱤᱸᱜᱩ ᱟᱠᱟᱫᱮᱭᱟ᱾ It's okay. ᱚᱱᱟ ᱫᱚ ᱫᱚᱢᱮ ᱥᱚᱝᱠᱷᱚᱠ ᱫᱚ ᱵᱟᱝ ᱛᱚ? ᱟᱹᱰᱤ, ᱟᱹᱰᱤ ᱠᱚᱢ, ᱟᱹᱰᱤ ᱠᱚᱢ, ᱟᱹᱰᱤ ᱠᱚᱢ, ᱟᱹᱰᱤ ᱠᱚᱢ᱾ ᱟᱪᱪᱷᱟ᱾ ᱮᱴᱟ ᱜᱚᱴᱟ ᱵᱟᱝᱞᱟᱫᱮᱥᱮ ᱫᱚ 10 ᱯᱚᱨᱤᱵᱟᱨ ᱦᱚᱸ ᱵᱟᱝ ᱧᱟᱢᱚᱜᱼᱟ᱾ ᱵᱟᱝ ᱧᱟᱢᱚᱜᱼᱟ᱾ ᱟᱪᱪᱷᱟ, ᱟᱪᱪᱷᱟ᱾ ᱛᱟᱦᱞᱮ ᱛᱚ ᱚᱱᱟ ᱫᱚ ᱯᱟᱨᱥᱮᱱᱴᱮᱡᱽ ᱨᱮ ᱵᱟᱭ ᱥᱟᱵ ᱜᱟᱱᱚᱜᱼᱟ᱾ ᱮᱢᱚᱱᱴᱤ᱾ ᱛᱚ ᱚᱱᱠᱟ ᱦᱤᱱᱫᱩᱭᱤᱡᱚᱢ ᱨᱮᱭᱟᱜ ᱚᱠᱟᱴᱟᱜ ᱠᱟᱞᱪᱟᱨ ᱵᱟᱝᱞᱟᱫᱮᱥ ᱨᱮ ᱢᱮᱱᱟᱜ ᱠᱟᱱᱟ, ᱚᱱᱟ ᱫᱚ ᱱᱤᱛ ᱦᱚᱸ ᱵᱟᱝ ᱯᱨᱚᱵᱮᱥ ᱠᱟᱱᱟ, ᱵᱟᱝ ᱵᱚᱞᱚ ᱟᱠᱟᱱᱟ᱾ ᱚᱱᱟ ᱨᱮᱱᱟᱜ ᱠᱟᱨᱚᱱ ᱫᱚ, ᱵᱟᱝ ᱵᱚᱞᱚᱱᱟ ᱠᱟᱨᱚᱱᱴᱟᱜ ᱫᱚ ᱪᱮᱫ ᱦᱩᱭ ᱫᱟᱲᱮᱭᱟᱜᱼᱟ? ᱢᱤᱫᱴᱮᱡ ᱯᱟᱥᱮ ᱦᱩᱭ ᱫᱟᱲᱮᱭᱟᱜᱼᱟ ᱡᱮ, ᱢᱟᱱᱮ, ᱥᱮᱞᱯᱷ ᱠᱞᱤᱭᱟᱨ ᱢᱤᱫᱴᱮᱡ ᱫᱷᱟᱨᱚᱱᱟ, ᱟᱭᱰᱤᱭᱟ᱾ ᱟᱪᱪᱷᱟ᱾ ᱦᱮᱸ, ᱤᱧ ᱫᱚ ᱪᱮᱫᱟᱜ, ᱢᱟᱱᱮ, ᱦᱤᱱᱫᱩᱜᱼᱟ? ᱟᱪᱪᱷᱟ᱾ ᱛᱟᱭ ᱵᱟᱝ? ᱤᱧᱟᱹᱜ ᱫᱚ, ᱢᱟᱱᱮ, ᱥᱟᱯᱷᱟᱛᱮ ᱮᱵᱚᱝ ᱯᱩᱥᱴᱟᱹᱣ ᱛᱮ ᱤᱧᱟᱹᱜ ᱢᱤᱫᱴᱮᱡ ᱟᱹᱨᱤᱪᱟᱹᱞᱤ ᱢᱮᱱᱟᱜ ᱛᱤᱧᱟᱹ᱾ ᱦᱮᱸ? ᱚᱠᱟ ᱫᱚ, ᱢᱟᱱᱮ, ᱡᱤᱣᱮᱫ ᱠᱷᱚᱡ ᱜᱚᱡᱚᱜ ᱫᱷᱟᱹᱵᱤᱡ ᱨᱮᱭᱟᱜ ᱮᱠᱵᱟᱨᱮ ᱥᱮᱯᱟᱨᱮᱴ, ᱟᱪᱪᱷᱟ᱾ ᱫᱷᱟᱹᱨᱛᱤ ᱨᱮᱱ ᱡᱟ ᱡᱟᱹᱛ ᱢᱮᱱᱟᱜ ᱠᱚᱣᱟ ᱱᱩᱠᱩ ᱠᱷᱚᱡ᱾ ᱚᱱᱠᱟᱱᱟᱜ ᱢᱤᱫᱴᱮᱡ ᱠᱩᱠᱞᱤ᱾ ᱟᱪᱪᱷᱟ᱾ ᱟᱨ ᱟᱞᱮ ᱠᱤᱪᱷᱩ ᱞᱮ ᱨᱚᱲ ᱮᱫᱟ ᱚᱱᱚᱵᱚᱨᱚᱛᱚ᱾ ᱟᱪᱪᱷᱟ᱾ ᱦᱮᱸ᱾ ᱟᱨ ᱱᱤᱛᱚᱜ ᱪᱟᱞᱟᱜ ᱠᱟᱱ ᱜᱮᱭᱟ, ᱦᱮᱸ, ᱵᱟᱝ? ᱚᱱᱚᱵᱚᱨᱚᱛᱚ ᱟᱞᱮᱭᱟᱜ ᱢᱤᱫᱴᱮᱡ ᱵᱚᱞᱟ ᱡᱟᱭ ᱮᱴᱟ ᱮᱠᱴᱟ ᱞᱚᱲᱟᱭ ᱟᱢᱟᱫᱮᱨ᱾ ᱦᱮᱸ᱾ ᱟᱪᱪᱷᱟ, ᱱᱤᱛᱚᱜ ᱢᱟᱛᱚ ᱟᱞᱮ ᱱᱚᱰᱮ ᱵᱷᱟᱨᱚᱛ ᱫᱤᱥᱚᱢ ᱨᱮ ᱠᱤᱪᱷᱩ ᱫᱚ ᱵᱤᱛᱚᱨᱠᱚ ᱢᱮᱱᱟᱜ ᱜᱮᱭᱟ, ᱡᱮ ᱱᱚᱜᱼᱚᱭ ᱥᱟᱹᱨᱤ ᱥᱟᱨᱱᱟ ᱨᱮᱱᱟᱜ ᱢᱤᱫᱴᱟᱝ ᱵᱤᱛᱚᱨᱠᱚ ᱫᱚ ᱢᱮᱱᱟᱜᱼᱟ᱾ ᱢᱮᱱᱠᱷᱟᱱ ᱱᱚᱰᱮ ᱡᱟᱦᱟᱸ ᱡᱟᱭᱜᱟ ᱨᱮ ᱟᱞᱟᱝ ᱞᱟᱝ ᱫᱩᱲᱩᱵ ᱠᱟᱱᱟ, ᱱᱚᱣᱟ ᱡᱷᱟᱲᱜᱨᱟᱢ ᱡᱮᱞᱟ ᱥᱮ ᱱᱚᱣᱟ ᱯᱚᱪᱷᱤᱢ ᱵᱟᱝᱞᱟ ᱨᱮᱱᱟᱜ ᱡᱟᱦᱟᱸ ᱚᱱᱮ ᱨᱟᱡᱽᱡᱚ ᱠᱟᱱᱟ, ᱯᱚᱪᱷᱤᱢ ᱵᱟᱝᱞᱟ ᱨᱟᱡᱽᱡᱚ, ᱚᱱᱟ ᱨᱮᱫᱚ ᱱᱟᱦᱟᱜ ᱥᱟᱹᱨᱤ ᱫᱷᱚᱨᱚᱢ ᱥᱟᱱᱛᱟᱲ ᱠᱚᱫᱚ ᱠᱚ ᱞᱟᱹᱭ ᱮᱫᱟ᱾ ᱞᱟᱹᱭ ᱮᱫᱟ᱾ ᱟᱨ ᱚᱱᱟᱜᱮ ᱵᱟᱹᱲᱛᱤ ᱠᱟᱭᱛᱮ ᱦᱚᱲ ᱠᱚ ᱯᱷᱮᱵᱟᱨ ᱮᱫᱟ᱾ ᱚᱱᱟ ᱥᱟᱨᱱᱟ ᱨᱮᱱᱟᱜ ᱵᱤᱛᱚᱨᱠᱚ ᱛᱟᱦᱮᱱ ᱨᱮᱦᱚᱸ, ᱢᱮᱱᱠᱷᱟᱱ ᱟᱯᱮ ᱵᱟᱝᱞᱟ ᱫᱤᱥᱚᱢ ᱨᱮ ᱚᱱᱮ ᱚᱱᱟ ᱚᱱᱠᱟ ᱠᱤ ᱦᱮᱡ ᱠᱟᱱᱟ ᱥᱟᱹᱨᱤ ᱥᱟᱨᱱᱟ ᱨᱮᱱᱟᱜ ᱢᱤᱫᱴᱟᱝ? ᱵᱟᱝ, ᱚᱱᱟ ᱨᱮᱭᱟᱜ ᱟᱢ ᱡᱩᱫᱤᱢ ᱢᱮᱱ ᱠᱷᱟᱱ 10% ᱦᱚᱲ ᱦᱚᱸ ᱱᱚᱣᱟ ᱨᱮᱭᱟᱜ ᱫᱚ ᱵᱟᱠᱚ ᱵᱟᱰᱟᱭᱟ᱾ ᱟᱨ ᱪᱮᱫ ᱩᱱᱠᱩ ᱛᱟᱦᱞᱮ ᱫᱚᱠᱚ ᱢᱮᱱᱫᱟ ᱡᱮ, ᱢᱟᱱᱮ ᱱᱚᱝᱠᱟ ᱡᱮ ᱢᱤᱫᱴᱮᱡ, ᱢᱟᱱᱮ, ᱯᱚᱞᱤᱴᱤᱠᱟᱞᱤ ᱵᱷᱟᱵᱮ ᱡᱮ ᱠᱚᱠᱚᱭ ᱞᱟᱜᱟᱜ, ᱢᱤᱫᱴᱮᱡ ᱠᱳᱰ ᱟᱭᱰᱮᱱᱴᱤᱴᱤ ᱡᱮ ᱞᱟᱜᱟᱜᱼᱟ, ᱥᱟᱱᱛᱟᱲ ᱫᱚ ᱵᱟᱝᱞᱟᱫᱮᱥ ᱨᱮᱱ ᱵᱟᱠᱚ ᱩᱭᱦᱟᱹᱨ ᱠᱟᱫᱟ᱾ ᱩᱱᱠᱩ ᱢᱮᱱᱫᱟ ᱡᱮ ᱵᱚᱸᱜᱟ ᱵᱩᱨᱩ, ᱩᱱᱠᱩ ᱨᱮᱱ ᱦᱚᱸ ᱢᱟᱨᱟᱝ ᱵᱩᱨᱩ ᱠᱚ ᱯᱩᱡᱟᱹᱭᱟ, ᱡᱟᱦᱮᱨ ᱟᱭᱳ ᱠᱚ ᱯᱩᱡᱟᱹᱭᱟ, ᱟᱵᱚ ᱦᱚᱸ ᱥᱤᱸᱫᱩᱨ ᱛᱮ ᱫᱟᱹᱣᱲᱟᱹ ᱛᱮᱵᱚᱱ ᱵᱟᱯᱞᱟᱜ ᱠᱟᱱᱟ, ᱩᱱᱠᱩ ᱦᱚᱸ ᱰᱷᱚᱞ ᱰᱷᱟᱠ ᱚᱱᱠᱟ᱾ ᱛᱚ ᱱᱚᱰᱮ ᱫᱚ ᱟᱵᱟᱨ ᱥᱟᱹᱨᱤ ᱟᱵᱟᱨ ᱥᱟᱨᱱᱟ ᱱᱚᱝᱠᱟᱱᱟᱜ ᱫᱚ ᱵᱟᱞᱮ ᱟᱸᱡᱚᱢ ᱠᱟᱫᱟ᱾ ᱵᱟᱞᱮ ᱟᱸᱡᱚᱢ, ᱟᱪᱪᱷᱟ, ᱟᱪᱪᱷᱟ᱾ ᱱᱚᱝᱠᱟᱱᱟᱜ ᱢᱤᱫᱴᱮᱡ ᱢᱩᱞᱞᱚᱵᱳᱫᱷ ᱨᱮ ᱩᱱᱠᱩ ᱢᱮᱱᱟᱜ ᱠᱚᱣᱟ᱾ ᱟᱪᱪᱷᱟ, ᱢᱚᱴᱟᱢᱩᱴᱤ ᱚᱸᱰᱮ ᱡᱟᱦᱟᱸ ᱫᱷᱚᱨᱚᱢ ᱨᱮᱱᱟᱜ ᱪᱚᱨᱪᱟ ᱡᱟᱦᱟᱸ, ᱢᱟᱱᱮ ᱚᱸᱰᱮ ᱦᱚᱸ ᱢᱟᱨᱟᱝ ᱵᱩᱨᱩ ᱡᱟᱦᱮᱨ ᱟᱭᱳ ᱠᱚ ᱵᱚᱸᱜᱟ ᱟᱭ ᱠᱟᱱᱟ ᱟᱨ ᱫᱟᱹᱣᱲᱟᱹ ᱪᱮᱛᱟᱱ ᱨᱮ ᱵᱟᱯᱞᱟ ᱦᱩᱭᱩᱜ ᱠᱟᱱᱟ, ᱮᱠᱫᱚᱢ ᱥᱮᱢ ᱥᱟᱱᱛᱟᱲᱟᱜ ᱡᱟᱦᱟᱸ᱾ ᱥᱮᱢ, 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 ᱮᱠᱫᱚᱢ᱾ ᱥᱮᱢ᱾ ᱟᱪᱪᱷᱟ᱾ ᱢᱟᱱᱮ ᱟᱞᱮ ᱟᱛᱳ ᱨᱮ ᱢᱟᱹᱡᱷᱤ ᱛᱷᱟᱱ, ᱟᱞᱮ ᱟᱛᱳ ᱨᱮ ᱡᱟᱦᱮᱨ ᱛᱷᱟᱱ, ᱡᱚᱛᱚ ᱜᱮ, ᱮᱵᱷᱨᱤᱛᱷᱤᱝ᱾ ᱟᱪᱪᱷᱟ, ᱦᱮᱸ, ᱥᱤᱢᱤᱞᱟᱨ ᱢᱤᱫᱴᱮᱡ ᱢᱮᱱᱟᱜᱼᱟ᱾ ᱢᱮᱱᱠᱷᱟᱱ ᱮᱭ ᱡᱮ ᱠᱳᱰ ᱡᱮ ᱞᱟᱜᱟᱜ, ᱚᱱᱟ ᱫᱚ ᱵᱟᱠᱚ ᱢᱟᱝ ᱠᱮᱫᱟ, ᱫᱟᱲᱮᱭᱟᱜ ᱠᱟᱱᱟ᱾ ᱟᱫᱚ ᱛᱟᱨᱯᱚᱨᱮ ᱦᱚᱸ ᱟᱞᱮ ᱞᱮ ᱩᱭᱦᱟᱹᱨ ᱫᱟ, ᱛᱟᱦᱞᱮ ᱟᱵᱚ ᱠᱚᱨᱮᱱ ᱢᱟᱨᱟᱝ ᱵᱚᱭᱦᱟ ᱠᱚ ᱫᱚ ᱵᱷᱟᱨᱚᱛ ᱨᱮ ᱢᱮᱱᱟᱜ ᱠᱚᱣᱟ᱾ ᱟᱪᱪᱷᱟ᱾ ᱦᱮᱸ, ᱵᱟᱝᱞᱟᱫᱮᱥ ᱨᱮᱱᱟᱜ ᱡᱚᱛᱚ ᱢᱟᱱᱮ ᱟᱹᱱ ᱟᱹᱨᱤ ᱡᱮ ᱢᱟᱱᱮ ᱤᱢᱯᱞᱤᱢᱮᱱᱴᱚᱜᱼᱟ, ᱚᱱᱟ ᱫᱚ ᱛᱚ ᱵᱷᱟᱨᱚᱛ ᱠᱷᱚᱡ ᱜᱮ ᱪᱟᱞᱟᱜ ᱞᱟᱜᱟᱜᱼᱟ᱾ ᱦᱮᱸ, ᱚᱱᱛᱮ ᱪᱮᱫ ᱦᱟᱸᱜ ᱠᱚ ᱥᱮᱬᱟᱭᱮᱫᱟ? ᱟᱪᱪᱷᱟ᱾ ᱚᱱᱟ ᱟᱸᱜᱚᱪ ᱟᱞᱮ ᱥᱮᱫ ᱫᱚ ᱠᱳᱱᱳ ᱫᱤᱫᱷᱟ ᱵᱤᱵᱷᱚᱠᱛᱤ ᱵᱟᱭ ᱥᱨᱤᱥᱴᱤᱭᱟ᱾ ᱟᱪᱪᱷᱟ, ᱱᱤᱛᱚᱜ ᱫᱚ ᱛᱟᱦᱞᱮ ᱱᱚᱰᱮ ᱪᱮᱫ ᱞᱮᱠᱟ, ᱢᱟᱱᱮ ᱚᱸᱰᱮ ᱯᱮ ᱤᱭᱟᱹᱭᱮᱫ ᱛᱟᱵᱚᱱᱟ, ᱢᱟᱱᱮ ᱟᱞᱮ ᱞᱮ ᱠᱟᱹᱢᱤᱭᱮᱫᱟ ᱡᱮ ᱥᱟᱹᱨᱤ ᱫᱷᱚᱨᱚᱢ ᱜᱟᱶᱛᱟ ᱢᱤᱫᱴᱮᱡ ᱞᱮ ᱚᱞ ᱛᱚᱞ ᱠᱟᱫᱟ ᱜᱚᱛᱚ ᱵᱚᱪᱷᱚᱨ, ᱱᱤᱭᱟᱹ ᱵᱚᱪᱷᱚᱨ ᱠᱷᱚᱡ ᱠᱟᱹᱢᱤ ᱪᱟᱞᱟᱜ ᱠᱟᱱᱟ᱾ ᱠᱤᱪᱷᱩ ᱦᱚᱲ ᱡᱚᱢᱤ ᱠᱚ ᱮᱢ ᱠᱟᱱᱟ ᱚᱯᱷᱤᱥ ᱞᱟᱹᱜᱤᱫ, ᱨᱮᱡᱤᱥᱴᱨᱤ ᱠᱟᱫᱟ ᱠᱚ ᱡᱮ ᱥᱚᱢᱟᱡᱽ ᱞᱟᱹᱜᱤᱫ ᱱᱚᱣᱟ ᱯᱮ ᱠᱟᱹᱢᱤᱭᱮᱫᱟ, ᱱᱚᱣᱟ ᱫᱚ ᱛᱟᱦᱮᱸᱭᱮᱱᱟ ᱤᱧ ᱥᱮᱫ ᱠᱷᱚᱡ, ᱢᱟ ᱱᱚᱰᱮ ᱠᱟᱹᱢᱤ ᱯᱮ ᱚᱯᱷᱤᱥ ᱯᱮ, ᱱᱚᱝᱠᱟᱱᱟᱜ᱾ ᱟᱞᱮ ᱵᱤᱵᱷᱤᱱᱱᱚ ᱡᱮᱞᱟ ᱨᱮ ᱠᱚᱢᱤᱴᱤ ᱞᱮ ᱜᱚᱴᱷᱚᱱᱮᱫ ᱠᱚ ᱠᱟᱱᱟ᱾ ᱡᱮᱢᱚᱱ ᱪᱟᱞᱟᱣᱮᱱ ᱪᱟᱸᱫᱳ, ᱱᱳ, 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 ᱱᱤᱭᱟᱹ ᱪᱟᱸᱫᱳ ᱜᱮ, ᱥᱚᱨᱤ, ᱪᱟᱞᱟᱣᱮᱱ ᱪᱟᱸᱫᱳ ᱜᱮ ᱚᱱᱠᱟ 7-8 ᱛᱟᱹᱨᱤᱠᱷ ᱥᱮᱫ, ᱡᱩᱱ ᱨᱮ ᱢᱤᱫᱴᱮᱡ ᱨᱟᱡᱽᱥᱟᱦᱤ ᱡᱮᱞᱟ ᱨᱮᱭᱟᱜ ᱛᱟᱱᱳᱨ ᱩᱯᱚᱡᱮᱞᱟ ᱨᱮ ᱟᱹᱰᱤ ᱥᱟᱸᱜᱮ ᱦᱚᱲ ᱢᱮᱱᱟᱜ ᱠᱚᱣᱟ᱾ ᱚᱸᱰᱮ ᱢᱤᱫᱴᱮᱡ ᱢᱟᱱᱮ ᱫᱷᱚᱨᱚᱢ ᱵᱤᱥᱚᱭ ᱨᱮ ᱢᱤᱫᱴᱮᱡ ᱟᱞᱳᱪᱚᱱᱟ ᱠᱚ ᱦᱚᱦᱚ ᱞᱮᱫᱟ ᱚᱱᱟ ᱟᱛᱳ ᱨᱮᱱ ᱦᱚᱲ᱾ ᱴᱷᱤᱠ᱾ ᱮᱵᱚᱝ ᱦᱟᱦᱟᱲᱟᱜ ᱟᱢ ᱡᱮ ᱟᱠᱚᱣᱟᱜ ᱪᱩᱯᱩᱫ ᱪᱟᱣᱞᱮ ᱛᱮ, ᱟᱪᱪᱷᱟ, ᱢᱟᱱᱮ ᱦᱩᱲᱩ ᱠᱚ ᱜᱮᱫ ᱠᱮᱫᱟ ᱛᱚ, ᱤᱨᱤ ᱦᱩᱲᱩ ᱠᱚ ᱜᱮᱫ ᱠᱮᱫᱟ, ᱦᱮᱸ, ᱦᱮᱸ᱾ ᱯᱨᱚᱛᱛᱮᱠᱴᱤ ᱜᱷᱟᱨᱚᱸᱡᱽ ᱠᱷᱚᱡ 10 ᱠᱮᱡᱤ ᱠᱟᱛᱮ ᱦᱩᱲᱩ ᱠᱚ ᱮᱢ ᱮᱱᱟ᱾ ᱟᱪᱪᱷᱟ᱾ ᱮᱵᱚᱝ ᱮᱢ ᱠᱟᱛᱮ ᱦᱩᱲᱩ ᱨᱮᱭᱟᱜ ᱯᱚᱨᱤᱢᱟᱱ ᱛᱤᱸᱜᱩᱭᱮᱱᱟ, ᱚᱱᱟ ᱠᱚ ᱟᱹᱠᱷᱨᱤᱧ ᱠᱮᱫᱟ, ᱢᱤᱫᱴᱮᱡ ᱠᱚ ᱠᱷᱚᱨᱚᱪ ᱠᱮᱫᱟ᱾ ᱟᱪᱪᱷᱟ᱾ ᱚᱸᱰᱮ ᱠᱚ ᱰᱮᱠᱳᱨᱮᱴᱚᱨ ᱠᱮᱫᱟ, ᱢᱟᱭᱤᱠ ᱠᱚ ᱟᱹᱜᱩ ᱠᱮᱫᱟ, ᱵᱚᱠᱥ ᱠᱚ ᱟᱹᱜᱩ ᱠᱮᱫᱟ, ᱡᱚᱢᱟᱜ ᱠᱚ ᱤᱭᱟᱹ ᱠᱮᱫᱟ, ᱟᱭᱳᱡᱚᱱ, ᱮᱨᱮᱧᱡᱽ ᱠᱮᱫᱟ ᱠᱚ᱾ ᱮᱭ ᱡᱮ ᱱᱚᱣᱟ ᱠᱚ ᱠᱟᱹᱢᱤ ᱠᱟᱱ, ᱮᱵᱚᱝ ᱩᱱᱠᱩ ᱟᱞᱮ ᱠᱚ ᱦᱚᱦᱚᱣᱟᱫ ᱞᱮᱭᱟ ᱡᱮ, "ᱢᱟ ᱦᱤᱡᱩᱜ ᱯᱮ, ᱟᱯᱮ ᱥᱟᱱᱛᱟᱲᱟᱜ ᱠᱟᱛᱷᱟ ᱨᱚᱲ ᱯᱮ ᱱᱚᱰᱮ ᱨᱚᱲ ᱯᱮ᱾" ᱮᱠᱫᱚᱢ ᱵᱮᱥ᱾ ᱮᱵᱚᱝ ᱚᱸᱰᱮ ᱥᱟᱹᱨᱤ ᱫᱷᱚᱨᱚᱢ ᱨᱮᱭᱟᱜ ᱠᱟᱛᱷᱟ ᱞᱮ ᱨᱚᱲ ᱠᱮᱫᱟ, ᱚᱸᱰᱮ ᱡᱩᱢᱤᱫᱚᱜ ᱨᱮᱭᱟᱜ ᱠᱟᱛᱷᱟ ᱞᱮ ᱨᱚᱲ ᱠᱮᱫᱟ᱾ ᱚᱸᱰᱮ ᱞᱮ ᱠᱷᱚᱡᱽ ᱠᱮᱫᱟ ᱟᱨᱦᱚᱸ ᱡᱮ, ᱢᱟᱱᱮ, ᱥᱟᱱᱛᱟᱲᱟᱜ ᱵᱷᱩᱢᱤ ᱟᱭᱤᱱ ᱥᱚᱛᱚᱱᱛᱨᱚ ᱦᱩᱭᱩᱜ ᱢᱟ᱾ ᱦᱩᱭᱩᱜ ᱢᱟ᱾ ᱮᱵᱚᱝ ᱱᱚᱣᱟ ᱫᱚ ᱵᱟᱝᱞᱟᱫᱮᱥ ᱫᱤᱥᱚᱢ ᱫᱚ ᱵᱟᱝ, ᱵᱷᱟᱨᱚᱛ ᱨᱮᱱ ᱥᱟᱱᱛᱟᱲ ᱠᱚ ᱫᱟᱲᱮᱭᱟᱜᱼᱟ ᱱᱚᱣᱟ ᱫᱚ᱾ ᱦᱮᱸ, ᱡᱮᱠᱷᱟᱱᱮ ᱵᱷᱟᱨᱚᱛ ᱫᱤᱥᱚᱢ ᱛᱮᱦᱮᱧ 75-76 ᱵᱚᱪᱷᱚᱨ ᱪᱟᱞᱟᱜ ᱠᱟᱱᱟ, ᱢᱮᱱᱠᱷᱟᱱ ᱫᱩᱠ ᱨᱮᱭᱟᱜ ᱠᱟᱛᱷᱟ, ᱥᱟᱱᱛᱟᱲ ᱵᱟᱠᱚ ᱠᱚᱭ ᱫᱟᱲᱮ ᱠᱟᱫᱟ ᱨᱟᱥᱴᱨᱚ ᱴᱷᱮᱱ ᱠᱷᱚᱱ᱾ ᱦᱮᱸ, ᱛᱮᱦᱮᱧ ᱩᱱᱤ ᱯᱟᱲᱦᱟᱜ ᱨᱮᱭᱟᱜ ᱚᱫᱷᱤᱠᱟᱨᱮ ᱠᱷᱚᱡᱚᱜ ᱠᱟᱱᱟ, ᱵᱟᱢ ᱞᱟᱸᱫᱟᱭᱟ? ᱟᱪᱪᱷᱟ᱾ ᱯᱟᱲᱦᱟᱜ ᱢᱟ ᱥᱟᱝᱵᱤᱫᱷᱟᱱᱤᱠ ᱨᱮᱭᱟᱜ ᱚᱫᱷᱤᱠᱟᱨ ᱠᱟᱱ᱾ ᱚᱫᱷᱤᱠᱟᱨ ᱠᱟᱱ ᱛᱟᱭᱟ᱾ ᱛᱚ ᱢᱤᱫᱴᱮᱱ ᱱᱟᱜᱚᱨᱤᱠ ᱫᱚ ᱪᱮᱫᱟᱜ ᱯᱟᱲᱦᱟᱜ ᱨᱮᱭᱟᱜ ᱠᱟᱛᱷᱟ ᱫᱚᱭ ᱢᱮᱱᱟ, ᱫᱮᱱ ᱯᱟᱲᱦᱟᱣ ᱦᱚᱪᱚᱧ ᱢᱮ ᱤᱧᱟᱹᱜ ᱜᱚ ᱯᱟᱹᱨᱥᱤ ᱛᱮ, ᱚᱢᱩᱠ ᱛᱚᱢᱩᱠ᱾ ᱱᱚᱣᱟ ᱢᱟᱛᱚ ᱢᱟᱱᱮ ᱨᱟᱥᱴᱨᱚ ᱥᱟᱹᱫᱷᱤᱱᱚᱜ ᱫᱚᱥᱟᱨ ᱦᱤᱞᱳᱜ ᱠᱷᱚᱱ ᱜᱮ ᱱᱚᱣᱟ ᱨᱮᱭᱟᱜ ᱠᱚᱠᱚᱭ ᱛᱟᱦᱮᱸ ᱡᱟᱹᱨᱩᱲ ᱛᱟᱦᱮᱸ ᱠᱟᱱᱟ, ᱮᱵᱚᱝ ᱚᱸᱰᱮ ᱜᱮ ᱢᱩᱪᱟᱹᱫ ᱨᱮᱭᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱫᱩᱨᱵᱷᱟᱜᱽᱜᱚ ᱟᱵᱚ ᱥᱟᱱᱛᱟᱲᱟᱜ ᱧᱮᱞ ᱢᱮ, 76 ᱵᱚᱪᱷᱚᱨ ᱦᱮᱡ ᱠᱟᱛᱮ ᱟᱵᱚ ᱥᱟᱱᱛᱟᱲ ᱢᱤᱰᱤᱭᱟᱢ ᱛᱮ ᱯᱟᱲᱦᱟᱣ ᱞᱟᱜᱟᱣ ᱤᱧᱟᱹ, ᱨᱟᱥᱴᱨᱚ ᱵᱚᱱ ᱠᱚᱭᱮ ᱠᱟᱱᱟ᱾ ᱟᱪᱪᱷᱟ᱾ ᱫᱤᱥᱚᱢ ᱨᱮᱭᱟᱜ ᱢᱟᱛᱚ ᱢᱤᱫᱴᱮᱡ ᱜᱳᱞᱳᱠ ᱫᱷᱟᱸᱫᱟ ᱨᱮ ᱢᱮᱱᱟᱜ ᱞᱮ, ᱥᱚᱨᱠᱟᱨᱮ ᱢᱮᱱ ᱠᱟᱫᱟ ᱡᱮ ᱱᱚᱸᱰᱮ ᱱᱩᱱᱟᱹᱜ ᱜᱟᱱ ᱢᱮᱱᱟᱜ ᱯᱮᱭᱟ, 50ᱴᱤ ᱛᱟᱹᱞᱤᱠᱟ ᱵᱷᱩᱠᱛᱚ ᱟᱠᱟᱫ ᱞᱮᱭᱟᱭ᱾ ᱛᱟᱨ ᱵᱷᱤᱛᱤᱨ ᱨᱮ ᱪᱷᱚᱭᱴᱤ ᱡᱟᱹᱛᱤ ᱜᱳᱥᱴᱤ ᱯᱨᱟᱛᱷᱚᱢᱤᱠ ᱵᱷᱟᱵᱮ ᱥᱤᱠᱠᱷᱟ ᱜᱨᱚᱦᱚᱱ ᱨᱮᱭᱟᱜ ᱠᱟᱛᱷᱟᱭ ᱢᱮᱛᱟᱣ ᱟᱠᱟᱫ ᱠᱚᱣᱟ᱾ ᱟᱪᱪᱷᱟ᱾ ᱮᱴᱟᱜ ᱠᱚᱫᱚᱭ ᱮᱢ ᱟᱠᱟᱫ ᱠᱚᱣᱟ, ᱥᱟᱱᱛᱟᱲ ᱠᱚᱣᱟᱜ ᱫᱚ ᱚᱱᱟ ᱦᱚᱨᱚᱯ ᱞᱚᱲᱟᱭ ᱨᱮ ᱢᱮᱱᱟᱜ ᱠᱚᱣᱟ, ᱞᱟᱹᱲᱦᱟᱹᱭ ᱨᱮ, ᱟᱪᱪᱷᱟ, ᱦᱚᱨᱚᱯ, ᱦᱮᱸ, ᱚᱱᱟ ᱦᱚᱨᱚᱯ ᱱᱤᱛᱚᱜ ᱚᱠᱟ ᱞᱮᱠᱟ ᱯᱮ, ᱚᱸᱰᱮ ᱪᱮᱫ ᱪᱟᱞᱟᱜ ᱠᱟᱱᱟ? ᱚᱸᱰᱮ ᱫᱚ ᱪᱟᱞᱟᱜ ᱠᱟᱱᱟ, ᱠᱤᱪᱷᱩ ᱢᱤᱥᱚᱱᱟᱨᱤᱭᱟᱜ ᱠᱟᱹᱢᱤ ᱛᱟᱦᱮᱸ ᱠᱟᱱᱟ ᱟᱹᱰᱤ ᱞᱟᱦᱟ ᱠᱷᱚᱡ᱾ ᱟᱪᱪᱷᱟ᱾ ᱩᱱᱠᱩ ᱟᱠᱚᱣᱟᱜ ᱫᱷᱚᱨᱚᱢ ᱥᱮᱨᱮᱧ ᱯᱩᱛᱷᱤ ᱠᱚ ᱚᱞ ᱛᱚᱞ ᱞᱮᱫᱟ ᱠᱚ ᱨᱳᱢᱟᱱ ᱛᱮ᱾ ᱦᱮᱸ᱾ ᱛᱚ ᱚᱱᱟ ᱠᱚ ᱰᱚᱠᱩᱢᱮᱱᱴ ᱫᱟ, ᱚᱱᱟ ᱠᱚ ᱢᱮᱱᱫᱟ ᱡᱮ ᱱᱚᱣᱟ ᱫᱚ ᱟᱹᱰᱤ ᱫᱤᱱ ᱠᱷᱚᱡ, ᱟᱹᱰᱤ ᱞᱟᱦᱟ ᱠᱷᱚᱡ ᱯᱨᱚᱪᱟᱨ ᱟᱠᱟᱱᱟ᱾ ᱛᱚ ᱟᱞᱮ ᱠᱚᱣᱟᱜ ᱠᱟᱛᱷᱟ ᱠᱟᱱᱟ, ᱦᱮᱸ, ᱴᱷᱤᱠ ᱜᱮᱭᱟ, ᱯᱨᱚᱪᱟᱨ ᱠᱟᱱᱟ, ᱚᱠᱟᱨᱮᱢ ᱯᱨᱚᱪᱟᱨ ᱠᱟᱫᱟ? ᱟᱪᱪᱷᱟ᱾ ᱟᱢ ᱚᱠᱟᱨᱮ ᱵᱮᱱᱤᱯᱷᱤᱴ ᱮᱢ ᱵᱮᱱᱟᱣ ᱟᱠᱟᱫ ᱠᱚᱣᱟ, ᱟᱢᱨᱮᱱ ᱵᱮᱱᱤᱯᱷᱤᱥᱤᱭᱟᱨᱤᱥ ᱮᱢ ᱵᱮᱱᱟᱣ ᱟᱠᱟᱫ ᱠᱚ, ᱚᱸᱰᱮ ᱜᱮᱢ ᱯᱨᱚᱪᱟᱨ ᱠᱟᱫᱟ, ᱠᱤᱱᱛᱩ ᱚᱱᱟ ᱚᱲᱟᱜ ᱵᱟᱨᱦᱮ ᱥᱮ ᱚᱱᱟ ᱠᱩᱞᱦᱤ ᱨᱮᱭᱟᱜ ᱟᱨ ᱢᱤᱫᱴᱮᱡ ᱚᱝᱥᱚ ᱵᱟᱠᱚ ᱤᱥᱟᱹᱭ ᱠᱟᱱᱟ, ᱩᱱᱠᱩ ᱴᱷᱮᱱ ᱫᱚ ᱠᱤᱱᱛᱩ ᱵᱟᱢ ᱯᱨᱚᱪᱟᱨ ᱠᱟᱫᱟ᱾ ᱵᱟᱢ ᱯᱨᱚᱪᱟᱨ ᱠᱟᱫᱟ, ᱴᱷᱤᱠ᱾ ᱛᱟᱦᱚᱞᱮ ᱛᱚ ᱱᱚᱣᱟ ᱯᱨᱚᱪᱟᱨ ᱫᱚ ᱵᱟᱝ ᱦᱩᱭ ᱞᱮᱱᱟ᱾ ᱵᱟᱝ ᱦᱩᱭ ᱠᱟᱱᱟ᱾ ᱟᱢᱨᱮᱱ ᱢᱟᱱᱮ ᱢᱤᱫᱴᱮᱡ ᱥᱚᱫᱚᱥᱥᱚ ᱴᱷᱮᱱ ᱯᱨᱚᱪᱟᱨ ᱠᱟᱫᱟ, ᱟᱢᱨᱮᱱ ᱱᱤᱨᱫᱤᱥᱴᱚ ᱢᱤᱫᱴᱮᱡ ᱢᱮᱢᱵᱟᱨ ᱴᱷᱮᱱ ᱯᱨᱚᱪᱟᱨ ᱠᱟᱫᱟ, ᱢᱮᱱᱠᱷᱟᱱ ᱥᱚᱠᱚᱞ ᱥᱟᱱᱛᱟᱞ ᱥᱮ ᱥᱚᱠᱚᱞ ᱡᱟ ᱢᱮᱱᱟᱜ ᱠᱚ ᱫᱤᱥᱚᱢ ᱨᱮ ᱥᱟᱱᱛᱟᱞ ᱴᱷᱮᱱ ᱢᱟ ᱦᱤᱡᱩᱜ ᱯᱮ, ᱨᱳᱢᱟᱱ ᱛᱮᱵᱚᱱ ᱯᱟᱲᱦᱟᱜ, ᱱᱚᱣᱟ ᱠᱟᱛᱷᱟ ᱵᱟᱢ ᱨᱚᱲ ᱠᱟᱫᱟ ᱟᱢ᱾ ᱛᱟᱦᱚᱞᱮ ᱪᱤᱠᱟᱹ ᱛᱮᱞᱮ ᱢᱮᱱᱟ ᱡᱮ ᱱᱚᱣᱟ ᱫᱚ ᱡᱚᱛᱚ ᱦᱚᱲᱟᱜ ᱠᱟᱱᱟ? ᱵᱟᱝᱞᱟ ᱨᱮᱭᱟᱜ ᱠᱟᱛᱷᱟ, ᱠᱤᱪᱷᱩ ᱵᱟᱝᱞᱟ ᱵᱩᱫᱽᱫᱷᱤᱡᱤᱵᱤ ᱢᱮᱱᱟᱜ ᱠᱚᱣᱟ ᱵᱟᱝᱞᱟ ᱫᱤᱥᱚᱢ ᱨᱮ, ᱩᱱᱠᱩ ᱠᱚ ᱢᱮᱱᱮᱫ ᱠᱟᱱ ᱛᱟᱦᱮᱱᱟ ᱡᱮ ᱵᱟᱝᱞᱟ ᱫᱤᱥᱚᱢ ᱨᱮᱭᱟᱜ ᱵᱟᱝᱞᱟ ᱠᱟᱱᱟ ᱡᱮᱦᱮᱛᱩ, ᱛᱟᱦᱚᱞᱮ ᱵᱟᱝᱞᱟ ᱛᱮ ᱚᱞ ᱯᱮ᱾ ᱟᱪᱪᱷᱟ᱾ ᱚᱱᱠᱟᱱᱟᱜ ᱵᱤᱛᱚᱨᱠᱚ ᱨᱟᱠᱟᱵ ᱞᱮᱱᱟ᱾ ᱛᱚ ᱟᱞᱮ ᱫᱤᱥᱚᱢ ᱨᱮᱭᱟᱜ ᱠᱟᱛᱷᱟ ᱠᱟᱱᱟ, ᱟᱞᱮ ᱠᱤᱪᱷᱩ ᱦᱚᱲᱟᱜ ᱠᱟᱛᱷᱟ ᱠᱟᱱᱟ, ᱡᱮᱢᱚᱱ ᱱᱚᱰᱮ ᱥᱩᱵᱷᱟᱥ ᱢᱮᱱᱟᱭᱟ, ᱤᱧ ᱢᱤᱱᱟᱹᱧᱟ, ᱛᱟᱨᱯᱚᱨᱮ ᱱᱚᱨᱮᱥ ᱫᱟ ᱢᱮᱱᱟᱭᱟ, ᱛᱟᱨᱯᱚᱨᱮ ᱪᱩᱱᱱᱩ ᱯᱟᱨᱜᱟᱱᱟ ᱢᱮᱱᱟᱭᱟ, ᱦᱩᱨᱮᱱ ᱢᱮᱱᱟᱭᱟ, ᱥᱩᱱᱤᱞ ᱢᱮᱱᱟᱭᱟ, ᱟᱨᱦᱚᱸ ᱚᱱᱠᱟᱱ ᱠᱚᱲᱟ ᱠᱚ ᱢᱮᱱᱟᱜ ᱠᱚᱣᱟ᱾ ᱟᱞᱮᱭᱟᱜ ᱠᱟᱛᱷᱟ ᱫᱚ ᱦᱩᱭᱩᱜ ᱠᱟᱱᱟ ᱡᱮ ᱚᱨᱤᱡᱤᱱ, ᱟᱪᱪᱷᱟ, ᱡᱮ ᱥᱟᱱᱛᱟᱞ ᱦᱚᱯᱚᱱ ᱠᱟᱱᱟᱭ ᱯᱚᱱᱰᱤᱛ ᱨᱚᱜᱷᱩᱱᱟᱛᱷ ᱢᱩᱨᱢᱩ, ᱱᱚᱣᱟ ᱠᱷᱚᱡ ᱢᱟᱨᱟᱝ ᱡᱤᱱᱤᱥ ᱫᱚ ᱪᱮᱫ ᱦᱚᱸ ᱵᱟᱝ ᱠᱟᱱᱟ᱾ ᱛᱮᱦᱮᱧᱟᱜ ᱞᱚᱡᱤᱠᱮᱞᱤ ᱵᱤᱥᱚᱭ ᱛᱮᱦᱚᱸ ᱡᱩᱫᱤ ᱩᱱᱤ ᱠᱟᱛᱷᱟ ᱨᱮᱭᱟᱜ ᱠᱟᱛᱷᱟᱧ ᱢᱮᱱᱫᱟ, ᱡᱩᱫᱤ ᱥᱟᱱᱛᱟᱞ ᱦᱚᱯᱚᱱ ᱡᱟᱦᱟᱱᱟᱜ ᱵᱷᱩᱞᱮ ᱚᱞ ᱠᱟᱜ ᱠᱷᱟᱡ, ᱚᱱᱟ ᱫᱚ ᱧᱮᱞ ᱨᱮᱭᱟᱜ ᱫᱟᱭᱤᱛᱛᱚ ᱫᱚ ᱵᱟᱝ ᱠᱟᱱᱟ᱾ ᱵᱟᱝ ᱠᱟᱱᱟ᱾ ᱟᱵᱚᱨᱮᱱ ᱦᱚᱲᱟᱜ ᱠᱟᱱᱟ, ᱫᱮᱵᱚᱱ ᱛᱚᱞ ᱥᱟᱢᱴᱟᱣ ᱢᱟ᱾ ᱴᱷᱤᱠ᱾ ᱱᱚᱣᱟ ᱠᱟᱱᱟ ᱠᱟᱛᱷᱟ᱾ ᱮᱠᱫᱚᱢ᱾ ᱮᱵᱚᱝ ᱱᱚᱣᱟ ᱪᱤᱠᱟᱹ ᱛᱮᱵᱚᱱ ᱞᱟᱦᱟᱭᱟ, ᱱᱚᱣᱟ ᱞᱟᱹᱜᱤᱫ ᱠᱟᱹᱢᱤ ᱞᱟᱜᱟᱣ ᱵᱚᱱᱟ᱾ ᱮᱵᱚᱝ ᱵᱟᱝᱞᱟᱫᱮᱥ ᱨᱟᱥᱴᱨᱚ ᱞᱮ ᱢᱮᱛᱟᱣ ᱠᱟᱫᱮᱭᱟ ᱥᱟᱱᱛᱟᱞᱟᱜ ᱦᱚᱨᱚᱯ ᱢᱮᱱᱟᱜᱼᱟ᱾ ᱟᱪᱪᱷᱟ᱾ ᱛᱚ ᱩᱱᱤ ᱴᱷᱮᱱ ᱱᱚᱣᱟ ᱠᱚ ᱵᱟᱝ ᱛᱟᱦᱮᱸ ᱠᱟᱱᱟ ᱰᱚᱠᱩᱢᱮᱱᱴ, ᱟᱪᱪᱷᱟ, ᱵᱳᱭ ᱞᱮ ᱮᱢ ᱠᱟᱜ ᱠᱚᱣᱟᱞᱮ ᱡᱚᱛᱷᱮᱥᱴᱚ᱾ ᱛᱚᱠᱷᱚᱱ ᱩᱱᱠᱩ ᱥᱚᱢᱵᱷᱚᱵᱚᱛᱚ ᱯᱚᱥᱪᱤᱢ ᱵᱟᱝᱞᱟ ᱮᱰᱩᱠᱮᱥᱚᱱ, ᱢᱟᱱᱮ ᱚᱠᱟᱴᱟᱜ ᱤᱭᱟᱹ ᱢᱮᱱᱟᱜ, ᱢᱤᱱᱤᱥᱴᱨᱤ ᱢᱮᱱᱟᱜ, ᱚᱸᱰᱮ ᱠᱚ ᱠᱷᱳᱡᱽ ᱛᱚᱞᱟᱥ ᱠᱟᱫᱟ ᱪᱤᱠᱟᱹ ᱛᱮᱠᱚ ᱯᱟᱲᱦᱟᱣᱮᱫ ᱠᱚᱣᱟ᱾ ᱩᱱᱠᱩ ᱨᱤᱯᱳᱨᱴ ᱠᱚ ᱮᱢ ᱠᱟᱜ ᱠᱚᱣᱟ, ᱚᱱᱮᱠ ᱵᱤᱥᱥᱚᱵᱤᱫᱽᱫᱟᱞᱚᱭ ᱨᱮᱜᱮ ᱚᱞᱪᱤᱠᱤ ᱛᱮᱠᱚ ᱯᱟᱲᱦᱟᱣᱮᱫ ᱠᱚ ᱠᱟᱱᱟ᱾ ᱱᱤᱛᱚᱜ ᱠᱤᱪᱷᱩ ᱥᱛᱷᱚᱜᱤᱛ ᱠᱟᱱᱟ, ᱢᱮᱱᱠᱷᱟᱱ ᱥᱤᱫᱽᱫᱷᱟᱱᱛᱚ ᱵᱟᱭ ᱮᱢ ᱫᱟᱲᱮ ᱠᱟᱫᱟ ᱵᱚᱭᱦᱟ ᱱᱤᱛ ᱦᱚᱸ᱾ ᱟᱞᱮ ᱞᱮ ᱢᱮᱱ ᱠᱮᱫᱟ, ᱟᱞᱮ ᱵᱟᱞᱮ ᱟᱲᱟᱜᱟ ᱟᱞᱮᱭᱟᱜ ᱵᱟᱠᱷᱨᱟ᱾ ᱟᱪᱪᱷᱟ᱾ ᱦᱮᱸ, ᱚᱱᱟ ᱥᱳᱥᱟᱞ ᱢᱤᱰᱤᱭᱟ ᱠᱚᱨᱮ ᱜᱮ ᱧᱮᱞ ᱵᱟᱲᱟ ᱦᱩᱭᱩᱜ ᱠᱟᱱ ᱛᱟᱦᱮᱸᱜᱼᱟ, ᱚᱱᱟ ᱦᱚᱨᱚᱯ ᱱᱤᱭᱮ ᱫᱚ ᱢᱤᱫᱴᱟᱝ ᱵᱤᱛᱚᱨᱠᱚ ᱪᱟᱞᱟᱜ ᱠᱟᱱ ᱛᱟᱦᱮᱸᱜᱼᱟ᱾ ᱟᱫᱚ ᱛᱮᱦᱮᱧ ᱡᱟᱭᱦᱳᱠ, ᱚᱱᱟ ᱟᱹᱰᱤ ᱥᱳᱵᱷᱟᱜᱽᱜᱚ, ᱢᱟᱱᱮ, ᱟᱹᱰᱤ ᱟᱹᱰᱤ ᱥᱟᱨᱦᱟᱣ ᱫᱟᱫᱟ, ᱟᱹᱵᱤᱱ ᱧᱟᱢ ᱠᱟᱛᱮᱫ ᱱᱚᱰᱮ ᱵᱟᱨ ᱦᱚᱲ ᱵᱤᱱ ᱦᱮᱡ ᱠᱟᱱᱟ, ᱟᱢ ᱥᱩᱵᱷᱟᱥ ᱫᱟ ᱛᱟᱹᱵᱤᱱ᱾ ᱟᱨ ᱟᱭᱢᱟ ᱜᱮ ᱡᱟᱹᱱᱤᱡ ᱯᱚᱛᱚᱵ ᱵᱤᱱ ᱦᱟᱛᱟᱣ ᱠᱮᱫᱟ ᱱᱚᱰᱮ᱾ ᱦᱮᱸ, ᱱᱚᱣᱟ ᱨᱮᱭᱟᱜ ᱟᱹᱰᱤ ᱥᱚᱝᱠᱚᱴ᱾ ᱟᱪᱪᱷᱟ᱾ ᱵᱷᱟᱨᱚᱛ ᱨᱮᱭᱟᱜ ᱯᱩᱛᱷᱤ ᱫᱚ ᱟᱹᱰᱤ ᱠᱚᱢ ᱟᱞᱮ ᱴᱷᱮᱱ ᱢᱮᱱᱟᱜᱼᱟ, ᱮᱵᱚᱝ ᱛᱮᱦᱮᱧ ᱠᱷᱚᱱ 20 ᱵᱚᱪᱷᱚᱨ ᱞᱟᱦᱟ ᱠᱷᱚᱱ ᱱᱚᱣᱟ ᱠᱚ ᱯᱩᱛᱷᱤ ᱱᱤᱭᱮ ᱤᱧ ᱫᱚ ᱟᱹᱰᱤ ᱤᱱᱴᱟᱨᱮᱥᱴᱤᱝ, ᱡᱮ ᱤᱧᱟᱹᱜ ᱯᱟᱹᱛᱭᱟᱹᱣ ᱢᱮᱱᱟᱜᱼᱟ ᱡᱮ ᱵᱷᱟᱨᱚᱛ ᱨᱮᱱ ᱥᱟᱱᱛᱟᱞ ᱠᱚ ᱢᱩᱠᱛᱤ ᱞᱮᱱᱠᱷᱟᱡ ᱫᱷᱟᱹᱨᱛᱤ ᱨᱮᱱ ᱥᱟᱱᱛᱟᱞ ᱠᱚ ᱢᱩᱠᱛᱤᱜᱼᱟ᱾ ᱵᱷᱟᱨᱚᱛ ᱨᱮᱱ ᱥᱟᱱᱛᱟᱞ ᱡᱩᱫᱤ ᱥᱟᱯᱷᱟ ᱛᱮᱠᱚ ᱡᱟᱹᱯᱤᱫ ᱞᱮᱠᱷᱟᱡ ᱧᱤᱫᱟᱹ, ᱜᱚᱴᱟ ᱫᱷᱟᱹᱨᱛᱤ ᱨᱮᱱ ᱥᱟᱱᱛᱟᱞ ᱥᱟᱯᱷᱟ ᱠᱚ ᱡᱟᱹᱯᱤᱫᱟ᱾ ᱛᱚ ᱮᱭᱴᱟ ᱢᱤᱫᱴᱮᱡ ᱯᱷᱤᱞᱳᱥᱚᱯᱷᱤ ᱤᱧᱟᱹᱜ, ᱱᱚᱣᱟ ᱢᱤᱫᱴᱮᱡ ᱢᱟᱱᱮ ᱥᱟᱱᱛᱟᱞ ᱡᱟᱹᱛᱤ ᱨᱮᱭᱟᱜ ᱢᱤᱫᱴᱮᱡ ᱢᱟᱱᱮ ᱢᱩᱠᱛᱤ ᱨᱮᱭᱟᱜ ᱥᱚᱯᱱᱚ᱾ ᱛᱟᱦᱞᱮ ᱱᱚᱣᱟ ᱧᱟᱢ ᱠᱚᱨᱛᱮ ᱜᱮᱞᱮ ᱛᱚ ᱠᱤᱪᱷᱩ ᱯᱩᱛᱷᱤ ᱥᱚᱝᱜᱨᱚᱦᱚ ᱞᱟᱜᱟᱜᱼᱟ, ᱯᱟᱲᱦᱟᱜ ᱞᱟᱜᱟᱜᱼᱟ, ᱪᱮᱫ ᱚᱵᱚᱥᱛᱷᱟ ᱨᱮ ᱢᱮᱱᱟᱜ ᱠᱚᱣᱟ᱾ ᱡᱮᱢᱚᱱ ᱛᱤᱦᱤᱧ ᱠᱷᱚᱡ 94 ᱥᱟᱞ ᱥᱮᱫ ᱢᱤᱫᱴᱮᱡ ᱢᱮᱜᱟᱡᱤᱱ ᱩᱰᱩᱠ ᱞᱮᱱᱟ᱾ ᱚᱱᱟ ᱢᱮᱜᱟᱡᱤᱱ ᱨᱮᱭᱟᱜ ᱯᱮᱯᱟᱨ ᱪᱮᱛᱟᱱ ᱥᱟᱠᱟᱢ ᱨᱮ ᱵᱟᱨᱭᱟ ᱥᱤᱢ ᱥᱟᱺᱰᱤ ᱠᱚ ᱨᱚᱯᱚᱜᱚᱜ ᱠᱟᱱ ᱛᱟᱦᱮᱱᱟ ᱠᱤᱱ᱾ ᱚᱸᱰᱮ ᱞᱟᱛᱟᱨ ᱨᱮ ᱚᱞ ᱛᱟᱦᱮᱸ ᱠᱟᱱᱟ ᱡᱮ ᱡᱷᱟᱲᱠᱷᱚᱸᱰ ᱟᱱᱫᱳᱞᱚᱱ ᱠᱩᱱ ᱯᱚᱛᱷᱮ᱾ ᱚᱸᱰᱮᱧ ᱧᱟᱢ ᱞᱮᱫᱟ ᱡᱷᱟᱲᱠᱷᱚᱸᱰ ᱟᱱᱫᱳᱞᱚᱱ ᱨᱮᱭᱟᱜ ᱟᱫᱚ ᱯᱟᱱᱛᱚ᱾ ᱟᱪᱪᱷᱟ᱾ ᱦᱮᱸ, ᱛᱚ ᱱᱚᱣᱟ ᱚᱱᱠᱟᱱᱟᱜ ᱯᱩᱛᱷᱤ ᱢᱮᱱᱟᱜᱼᱟ ᱤᱧ ᱴᱷᱮᱡ᱾ ᱛᱟᱨᱯᱚᱨ ᱨᱤᱞᱤᱡᱤᱭᱚᱱ ᱥᱟᱨᱵᱷᱮ ᱞᱮᱫᱟ ᱠᱚ ᱤᱱᱰᱤᱭᱟ ᱨᱮ ᱨᱟᱭᱴᱟᱨ, ᱛᱟᱨᱯᱚᱨ ᱜᱤᱭᱟᱨᱥᱚᱱᱟᱜ ᱜᱨᱟᱢᱟᱨ ᱯᱩᱛᱷᱤ ᱠᱚ ᱢᱮᱱᱟᱜᱼᱟ᱾ ᱟᱵᱚᱨᱮᱱ ᱚᱠᱚᱭ ᱠᱚ ᱱᱩᱠᱩ ᱯᱚᱱᱰᱤᱛ ᱵᱮᱠᱛᱤ ᱠᱟᱱ ᱠᱚ, ᱨᱟᱹᱫᱷᱩ ᱨᱟᱢᱪᱟᱸᱫᱽ ᱟᱜ᱾ ᱟᱨ ᱱᱤᱛᱚᱜ ᱪᱮᱫ ᱪᱮᱫ ᱠᱚ ᱯᱩᱛᱷᱤ ᱠᱚᱵᱤᱱ ᱤᱫᱤᱭᱮᱫᱟ? ᱟᱭᱢᱟ, ᱟᱭᱢᱟ, ᱢᱟᱱᱮ ᱥᱟᱹᱨᱤ ᱫᱷᱚᱨᱚᱢ ᱚᱠᱟᱴᱟᱜ, ᱢᱟᱱᱮ ᱥᱚᱢᱟᱭ ᱠᱤᱥᱠᱩᱣᱟᱜ, ᱟᱪᱪᱷᱟ, ᱚᱱᱟ ᱵᱤᱱᱛᱤ ᱯᱩᱛᱷᱤ, ᱛᱟᱨᱯᱚᱨᱮ ᱫᱷᱤᱨᱮᱱᱫᱨᱚᱱᱟᱛᱷ ᱵᱟᱥᱠᱮᱭᱟᱜ, ᱛᱟᱨᱯᱚᱨᱮ ᱯᱚᱨᱤᱢᱚᱞ ᱦᱮᱢᱵᱨᱚᱢᱟᱜ, ᱟᱪᱪᱷᱟ, ᱟᱪᱪᱷᱟ᱾ ᱦᱮᱸ, ᱢᱟᱱᱮ ᱟᱭᱢᱟ᱾ ᱟᱨ ᱠᱷᱮᱨᱣᱟᱞ ᱵᱚᱝᱥᱚ ᱫᱷᱚᱨᱚᱢ ᱯᱩᱛᱷᱤ, ᱦᱮᱸ, ᱚᱱᱟ, ᱟᱪᱪᱷᱟ᱾ ᱤᱧ ᱴᱷᱮᱡ 2006 ᱥᱟᱞ ᱨᱮ ᱵᱟᱝᱞᱟᱫᱮᱥ ᱨᱮᱱ ᱠᱤᱪᱷᱩ, ᱤᱱᱰᱤᱭᱟ ᱨᱮᱱ ᱠᱤᱪᱷᱩ ᱨᱟᱭᱴᱟᱨ ᱠᱚ ᱪᱟᱞᱟᱣ ᱞᱮᱱᱟ ᱵᱟᱝᱞᱟᱫᱮᱥ ᱨᱮ᱾ ᱟᱪᱪᱷᱟ᱾ ᱛᱚ ᱩᱱᱨᱮ ᱤᱧ ᱚᱴᱳᱜᱨᱟᱯᱷ ᱦᱟᱛᱟᱣ ᱤᱧ ᱪᱟᱞᱟᱣ ᱞᱮᱱᱟ, ᱟᱪᱪᱷᱟ, ᱢᱟᱱᱮ ᱥᱟᱨᱫᱟ ᱯᱨᱚᱥᱟᱫᱽ ᱠᱤᱥᱠᱩ ᱴᱷᱮᱡ᱾ ᱟᱪᱪᱷᱟ᱾ ᱟᱫᱚᱭ ᱢᱮᱱ ᱞᱮᱫᱟ, "ᱤᱧ ᱴᱷᱮᱡ ᱯᱩᱛᱷᱤ ᱢᱮᱱᱟᱜᱼᱟ, ᱤᱧ ᱮᱵᱚᱝ ᱥᱩᱨᱤᱛ ᱠᱩᱢᱟᱨ ᱵᱷᱳᱣᱢᱤᱠ ᱞᱤᱧ ᱥᱚᱢᱯᱟᱫᱚᱱᱟ ᱟᱠᱟᱫᱟ᱾" ᱟᱪᱪᱷᱟ, ᱟᱪᱪᱷᱟ᱾ ᱟᱫᱚᱭ ᱚᱞ ᱟᱹᱫᱤᱧᱟ ᱟᱭᱟᱜ ᱯᱩᱛᱷᱤ ᱨᱮ᱾ ᱚᱱᱟ ᱯᱩᱛᱷᱤ ᱯᱷᱳᱴᱳᱠᱚᱯᱤ ᱠᱟᱛᱮ ᱟᱭᱢᱟ ᱦᱚᱲᱤᱧ ᱮᱢ ᱟᱠᱟᱫ ᱠᱚᱣᱟ᱾ ᱟᱪᱪᱷᱟ᱾ ᱮᱵᱚᱝ ᱚᱸᱰᱮ ᱡᱮ ᱢᱤᱫᱴᱮᱡ ᱥᱟᱱᱛᱟᱞᱟᱜ ᱯᱷᱤᱞᱳᱥᱚᱯᱷᱤ ᱢᱮᱱᱟᱜ, ᱛᱷᱚᱲᱟ ᱦᱚᱞᱮᱣ, ᱱᱚᱣᱟ ᱦᱚᱸ ᱵᱟᱝ ᱛᱟᱦᱮᱸ ᱠᱟᱱᱟ ᱟᱞᱮ ᱫᱤᱥᱚᱢ ᱨᱮ᱾ ᱡᱟᱠ᱾ ᱡᱟᱭᱦᱳᱠ, ᱛᱮᱦᱮᱧ ᱱᱚᱰᱮ ᱫᱟᱫᱟ ᱵᱚᱱ ᱧᱟᱢ ᱞᱮᱫᱮᱭᱟ, ᱵᱟᱝᱞᱟᱫᱮᱥ ᱠᱷᱚᱱ ᱦᱮᱡ ᱥᱮᱴᱮᱨ ᱟᱠᱟᱱᱟᱭ᱾ ᱫᱟᱫᱟ, ᱟᱭᱢᱟ ᱜᱮ ᱜᱟᱞᱢᱟᱨᱟᱣ ᱦᱩᱭᱱᱟ᱾ ᱦᱮᱸ, ᱦᱮᱸ᱾ ᱟᱨᱚ ᱛᱟᱭᱱᱚᱢ ᱫᱟᱨᱟᱢ ᱛᱮ ᱜᱟᱞᱢᱟᱨᱟᱣ ᱦᱩᱭᱩᱜᱼᱟ᱾ ᱦᱮᱸ, ᱱᱤᱥᱪᱚᱭ᱾ ᱫᱟᱫᱟᱭ ᱞᱟᱹᱭᱫᱟ ᱡᱮ ᱱᱚᱜᱼᱚᱭ ᱯᱮ ᱦᱤᱲᱤᱧᱚᱜ ᱠᱟᱱᱟ, ᱡᱮ ᱛᱟᱦᱞᱮ ᱟᱵᱚ ᱟᱫᱚ ᱵᱟᱵᱚ ᱧᱟᱯᱟᱢᱟ, ᱚᱱᱠᱟ ᱫᱚ ᱵᱟᱝ, ᱡᱮ ᱱᱚᱣᱟ ᱛᱟᱦᱮᱱ ᱠᱟᱱ ᱜᱮᱭᱟ᱾ ᱠᱤᱱᱛᱩ ᱚᱱᱟ ᱟᱞᱮᱭᱟᱜ ᱦᱚᱸ ᱞᱮ ᱩᱭᱦᱟᱹᱨᱟ, ᱪᱤᱱᱛᱟᱹ ᱵᱷᱟᱵᱽᱱᱟᱭᱟ ᱡᱮ ᱪᱟᱞᱟᱜ ᱨᱮᱱᱟᱜ, ᱚᱱᱠᱟ ᱚᱠᱛᱚ ᱡᱩᱫᱤ ᱧᱟᱢᱚᱜ ᱠᱷᱟᱱ᱾ ᱤᱧ ᱥᱮᱫ ᱠᱷᱚᱡ ᱢᱟᱱᱮ ᱟᱹᱰᱤ ᱫᱩᱞᱟᱹᱲ ᱛᱟᱦᱮᱱᱟ ᱟᱢ ᱴᱷᱮᱡ ᱮᱵᱚᱝ ᱥᱳᱥᱟᱞ ᱢᱤᱰᱤᱭᱟ ᱴᱷᱮᱡ᱾ ᱵᱟᱹᱲᱛᱤ ᱠᱟᱭᱛᱮ ᱤᱧ ᱫᱚᱧ ᱠᱷᱚᱡᱚᱜᱼᱟ ᱡᱮ ᱢᱟᱱᱮ ᱢᱳᱨ ᱰᱟᱭᱞᱚᱜᱽ, ᱥᱚᱝᱞᱟᱯ ᱯᱮ᱾ ᱦᱮᱸ, ᱢᱟᱱᱮ ᱵᱷᱤᱞᱮᱡᱽ ᱴᱩ ᱵᱷᱤᱞᱮᱡᱽ, ᱯᱟᱨᱜᱟᱱᱟ ᱴᱩ ᱯᱟᱨᱜᱟᱱᱟ, ᱦᱮᱸ, ᱛᱟᱨᱯᱚᱨᱮ ᱰᱤᱥᱴᱨᱤᱠᱴ ᱴᱩ ᱰᱤᱥᱴᱨᱤᱠᱴ, ᱦᱮᱸ, ᱰᱟᱭᱞᱚᱜᱽ ᱛᱤᱱᱟᱹᱜ ᱡᱟᱹᱥᱛᱤ ᱦᱩᱭᱩᱜᱼᱟ, ᱥᱚᱢᱚᱥᱥᱟ ᱩᱱᱟᱹᱜ ᱜᱮ ᱟᱵᱚᱣᱟᱜ ᱢᱟᱱᱮ ᱠᱚᱢᱚᱜ ᱛᱟᱵᱚᱱᱟ᱾ ᱥᱚᱢᱟᱫᱷᱟᱱ ᱪᱟᱞᱟᱜᱼᱟ᱾ ᱥᱚᱢᱟᱫᱷᱟᱱ ᱛᱮᱵᱚᱱ ᱞᱟᱦᱟ ᱫᱟᱲᱮᱭᱟᱜᱼᱟ᱾ ᱮᱠᱫᱚᱢ᱾ ᱢᱮᱱᱠᱷᱟᱱ ᱵᱟᱵᱚᱱ ᱩᱰᱩᱠᱚᱜᱼᱟ ᱚᱲᱟᱜ ᱠᱷᱚᱡ, ᱵᱟᱵᱚᱱ ᱥᱩᱨᱩᱜᱼᱟ, ᱵᱟᱵᱚᱱ ᱰᱟᱭᱞᱚᱜᱚᱜᱼᱟ, ᱵᱟᱵᱚᱱ ᱨᱚᱯᱚᱲᱚᱜᱼᱟ, ᱥᱚᱢᱟᱫᱷᱟᱱ ᱫᱚ ᱚᱱᱠᱟ ᱜᱮ ᱡᱟᱣᱟ ᱛᱟᱦᱮᱱᱟ ᱮᱵᱚᱝ ᱥᱟᱸᱜᱮᱜᱼᱟ ᱢᱚᱱ ᱵᱷᱤᱛᱨᱤ ᱨᱮ᱾ ᱴᱷᱤᱠ᱾ ᱤᱧ ᱥᱮᱫ ᱠᱷᱚᱡ ᱟᱭᱢᱟ ᱥᱟᱨᱦᱟᱣ ᱨᱟᱭᱱᱟᱛᱷᱟᱜ, ᱟᱢᱟᱜ ᱦᱚᱸ, ᱵᱤᱥᱮᱥ ᱠᱚᱨᱮ ᱱᱩᱭ ᱵᱟᱹᱵᱩ ᱤᱭᱟᱹ ᱨᱮᱱ ᱠᱟᱱᱟᱭ, ᱯᱟᱹᱴᱷᱩᱣᱟᱹ ᱜᱟᱶᱛᱟ ᱨᱮᱱ ᱠᱚᱲᱟ ᱠᱟᱱᱟᱭ᱾ ᱦᱮᱸ᱾ ᱧᱩᱛᱩᱢ ᱪᱤᱛᱛᱚᱨᱚᱧᱡᱚᱱ ᱦᱮᱢᱵᱨᱚᱢ, ᱟᱹᱰᱤ ᱢᱟᱱᱮ ᱢᱳᱨ ᱮᱠᱴᱤᱵᱷ᱾ ᱦᱮᱸ, ᱛᱟᱨᱯᱚᱨᱮ ᱢᱮᱱᱟᱭᱟ ᱵᱷᱳᱭᱨᱳᱵ᱾ ᱦᱮᱸ᱾ ᱵᱷᱳᱭᱨᱳᱵ ᱦᱚᱸ ᱟᱭᱢᱟ ᱥᱟᱨᱦᱟᱣ, ᱫᱩᱞᱟᱹᱲ ᱥᱟᱨᱦᱟᱣ᱾ ᱟᱨ ᱢᱩᱨᱥᱤᱨᱟᱢ ᱵᱟᱹᱵᱩ᱾ ᱢᱩᱨᱥᱤᱨᱟᱢ, ᱩᱱᱤ ᱢᱟᱛᱚ ᱟᱹᱰᱤ ᱮᱠᱴᱤᱵᱷ ᱮᱵᱚᱝ ᱵᱷᱟᱞᱚ ᱞᱤᱰᱟᱨ, ᱢᱤᱫᱴᱮᱡ ᱥᱯᱤᱨᱤᱪᱩᱣᱟᱞ ᱦᱚᱲ ᱠᱟᱱᱟᱭ᱾ ᱦᱮᱸ᱾ ᱟᱨ ᱱᱚᱰᱮ ᱯᱟᱥᱮ ᱱᱚᱣᱟ ᱫᱚ ᱨᱟᱡᱽ ᱯᱟᱵᱽᱞᱤᱠᱮᱥᱚᱱ, ᱠᱷᱮᱨᱣᱟᱲ ᱨᱟᱡᱽ ᱯᱟᱵᱽᱞᱤᱠᱮᱥᱚᱱ ᱴᱷᱮᱱ ᱤᱧᱟᱹᱜ ᱟᱨᱦᱚᱸ ᱠᱚᱠᱚᱭᱟ ᱡᱮ ᱟᱹᱰᱤ ᱢᱟᱨᱮ ᱢᱟᱨᱮ ᱥᱮᱱᱥᱟᱥ ᱵᱨᱤᱴᱤᱥ ᱯᱤᱨᱤᱭᱚᱰ ᱨᱮ ᱯᱨᱚᱠᱟᱥ ᱞᱮᱱᱟ, ᱚᱱᱟ ᱠᱚ ᱡᱩᱫᱤ ᱟᱢ ᱟᱨᱦᱚᱸᱢ ᱛᱩᱢᱵᱟᱹᱞ ᱩᱰᱩᱠ ᱜᱩᱞᱜᱩᱞ ᱠᱷᱟᱡ, ᱨᱤᱯᱟᱵᱽᱞᱤᱠᱮᱥᱚᱱ ᱮᱢ ᱠᱩᱨᱩᱢᱩᱴᱩ ᱞᱮᱠᱷᱟᱡ, ᱛᱟᱦᱚᱞᱮ ᱟᱨᱦᱚᱸ ᱥᱟᱱᱛᱟᱲᱟᱜ ᱥᱟᱦᱤᱛᱛᱚ ᱯᱟᱥᱱᱟᱜᱼᱟ, ᱦᱮᱸ, ᱥᱚᱝᱥᱠᱟᱨ ᱨᱮ ᱟᱨᱦᱚᱸ ᱦᱚᱲ ᱠᱚ ᱠᱟᱹᱢᱤ ᱫᱟᱲᱮᱭᱟᱜᱼᱟ᱾ ᱱᱚᱣᱟ ᱜᱮ ᱤᱧ ᱴᱷᱮᱡ ᱟᱨᱫᱟᱥ ᱛᱟᱦᱮᱱᱟ ᱟᱯᱮ ᱴᱷᱮᱱ᱾ ᱡᱚᱦᱟᱨ᱾ ᱦᱮᱸ, ᱡᱚᱦᱟᱨ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱱᱟᱢ ᱠᱚᱜᱮ ᱡᱚᱯᱲᱟᱣ ᱛᱟᱵᱚᱱ ᱯᱮ᱾ ᱟᱨ ᱱᱚᱝᱠᱟ ᱜᱮ ᱟᱨᱚ ᱵᱚᱱ ᱛᱷᱩᱛᱤ ᱜᱟᱞᱢᱟᱨᱟᱣᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱥᱟᱱᱟᱢ ᱠᱚᱜᱮ ᱞᱟᱥᱟᱲᱦᱮᱫ ᱡᱚᱦᱟᱨ᱾